ᱡᱚᱦᱟᱨ ᱫᱤᱱ ᱴᱤᱵᱷᱤ ᱨᱮ ᱛᱮᱦᱮᱧᱟᱜ ᱢᱤᱫ ᱫᱟᱢᱟᱱ ᱠᱷᱚᱵᱚᱨ ᱛᱮᱧ ᱥᱮᱴᱮᱨ ᱮᱱᱟ ᱤᱧ ᱜᱮ ᱥᱚᱨᱮᱱ ᱥᱤᱯᱟᱹᱦᱤ᱾ ᱫᱟᱵᱲᱟ ᱟᱛᱳ ᱨᱮᱱᱟᱜ ᱵᱚᱸᱜᱟ ᱵᱩᱨᱩ, ᱵᱟᱦᱟ ᱵᱚᱸᱜᱟ ᱵᱩᱨᱩ᱾ ᱪᱚᱞᱚ ᱱᱤᱛ ᱫᱚᱵᱚᱱ ᱧᱮᱞᱟ ᱢᱤᱫ ᱜᱷᱟᱹᱲᱤᱡ᱾ ᱡᱚᱦᱟᱨ ᱜᱚᱢᱠᱮ, ᱡᱚᱦᱟᱨ ᱜᱮ᱾ ᱱᱚᱜᱼᱚᱭ ᱛᱮᱦᱮᱧ ᱵᱟᱦᱟ ᱧᱩᱛᱩᱢ ᱛᱮ, ᱵᱟᱦᱟ ᱧᱩᱛᱩᱢ ᱛᱮ ᱫᱟᱲᱮ ᱠᱚ ᱟᱹᱛᱤᱧ ᱠᱟᱛᱮ, ᱫᱟᱲᱮ ᱠᱚ ᱟᱹᱛᱤᱧ ᱠᱟᱛᱮ, ᱤᱥᱤᱱ ᱠᱮᱫᱟᱞᱮ, ᱵᱟᱥᱟᱝ ᱠᱮᱫᱟᱞᱮ, ᱤᱥᱤᱱ ᱠᱮᱫᱟᱞᱮ, ᱵᱟᱥᱟᱝ ᱠᱮᱫᱟᱞᱮ, ᱥᱳᱲᱮ ᱠᱮᱫᱟᱞᱮ, ᱥᱳᱲᱮ ᱠᱮᱫᱟᱞᱮ, ᱚᱱᱟ ᱜᱮᱞᱮ ᱮᱢᱟᱢ ᱠᱟᱱ᱾ ᱡᱟᱭ ᱜᱚᱸᱥᱟᱭ, ᱡᱟᱦᱮᱨ ᱮᱨᱟ, ᱠᱩᱥᱤ ᱛᱮ, ᱠᱩᱥᱟᱹᱞ ᱛᱮ, ᱟᱛᱟᱝ ᱠᱟᱜ ᱛᱮᱞᱟ ᱠᱟᱢ ᱜᱚᱸᱥᱟᱭ᱾ ᱟᱞᱮ ᱦᱚᱸ ᱟᱢᱟᱜ ᱤᱥᱟᱹ ᱛᱮ ᱡᱚᱢᱟᱞᱮ, ᱧᱩᱭᱟᱞᱮ, ᱮᱱᱮᱡᱟᱞᱮ, ᱥᱮᱨᱮᱧᱟᱞᱮ, ᱟᱢᱟᱝ ᱨᱮ ᱰᱟᱦᱟᱨᱟᱞᱮ᱾ ᱟᱞᱮᱭᱟᱜ ᱞᱟᱡ ᱦᱟᱹᱥᱩ, ᱵᱚᱦᱚᱜ ᱦᱟᱹᱥᱩ ᱟᱞᱚ ᱥᱤᱨᱡᱟᱹᱣ, ᱟᱞᱚ ᱥᱤᱨᱡᱟᱹᱣ ᱜᱚᱸᱥᱟᱭ᱾ ᱡᱮ ᱵᱟᱹᱵᱩ ᱞᱮ ᱱᱮᱣᱛᱟ ᱵᱟᱨᱛᱮ ᱟᱠᱟᱫ ᱠᱚᱣᱟ, ᱯᱮᱲᱟ ᱯᱨᱚᱵᱷᱩ ᱞᱮ ᱱᱮᱣᱛᱟ ᱵᱟᱨᱛᱮ ᱟᱠᱟᱫ ᱠᱚᱣᱟ, ᱩᱱᱠᱩ ᱦᱚᱸ ᱟᱢᱟᱜ ᱤᱭᱟᱹ ᱠᱚ ᱡᱚᱢᱟᱠᱚ, ᱧᱩᱭᱟᱠᱚ, ᱮᱱᱮᱡᱟᱠᱚ, ᱥᱮᱨᱮᱧᱟᱠᱚ, ᱞᱟᱡ ᱦᱟᱹᱥᱩ, ᱵᱚᱦᱚᱜ ᱦᱟᱹᱥᱩ ᱟᱞᱚ ᱥᱤᱨᱡᱟᱹᱣ, ᱟᱞᱚ ᱥᱤᱨᱡᱟᱹᱣ ᱜᱚᱸᱥᱟᱭ᱾ ᱱᱟᱭ ᱵᱟᱲᱮ ᱱᱟᱯᱟᱭ ᱵᱟᱲᱮ ᱜᱚᱸᱥᱟᱭ᱾ ᱡᱚᱦᱟᱨ, ᱡᱚᱦᱟᱨ ᱜᱚᱸᱥᱟᱭ ᱢᱟᱨᱟᱝ ᱵᱩᱨᱩ᱾ ᱡᱚᱦᱟᱨ ᱜᱚᱸᱥᱟᱭ ᱢᱟᱨᱟᱝ ᱵᱩᱨᱩ᱾ ᱱᱚᱜᱼᱚᱭ ᱛᱮᱦᱮᱧ ᱵᱟᱦᱟ ᱧᱩᱛᱩᱢ ᱛᱮ, ᱱᱚᱜᱼᱚᱭ ᱛᱮᱦᱮᱧ ᱵᱟᱦᱟ ᱧᱩᱛᱩᱢ ᱛᱮ, ᱫᱟᱲᱮ ᱟᱹᱛᱤᱧ ᱠᱟᱛᱮ, ᱫᱟᱲᱮ ᱟᱹᱛᱤᱧ ᱠᱟᱛᱮ, ᱯᱚᱸᱰᱮ ᱜᱚᱲ ᱥᱤᱢ ᱟᱹᱛᱤᱧ ᱠᱟᱛᱮ, ᱯᱚᱸᱰᱮ ᱜᱚᱲ ᱥᱤᱢ ᱟᱹᱛᱤᱧ ᱠᱟᱛᱮ, ᱤᱥᱤᱱ ᱠᱮᱫᱟᱞᱮ, ᱵᱟᱥᱟᱝ ᱠᱮᱫᱟᱞᱮ, ᱤᱥᱤᱱ ᱠᱮᱫᱟᱞᱮ, ᱵᱟᱥᱟᱝ ᱠᱮᱫᱟᱞᱮ, ᱥᱳᱲᱮ ᱠᱮᱫᱟᱞᱮ, ᱥᱳᱲᱮ ᱠᱮᱫᱟᱞᱮ, ᱚᱱᱟ ᱜᱮᱞᱮ ᱮᱢᱟᱢ ᱠᱟᱱ, ᱚᱱᱟ ᱜᱮᱞᱮ ᱮᱢᱟᱢ ᱠᱟᱱ᱾ ᱡᱟᱭ ᱜᱚᱸᱥᱟᱭ ᱢᱟᱨᱟᱝ ᱵᱩᱨᱩ, ᱡᱟᱭ ᱜᱚᱸᱥᱟᱭ ᱢᱟᱨᱟᱝ ᱵᱩᱨᱩ, ᱠᱩᱥᱤ ᱛᱮ ᱠᱩᱥᱟᱹᱞ ᱛᱮ, ᱠᱩᱥᱤ ᱛᱮ ᱠᱩᱥᱟᱹᱞ ᱛᱮ, ᱟᱛᱟᱝ ᱠᱟᱜ ᱛᱮᱞᱟ ᱠᱟᱢ ᱜᱚᱸᱥᱟᱭ᱾ ᱟᱛᱟᱝ ᱠᱟᱜ ᱛᱮᱞᱟ ᱠᱟᱢ ᱜᱚᱸᱥᱟᱭ᱾ ᱟᱞᱮ ᱦᱚᱸ ᱟᱢᱟᱜ ᱤᱥᱟᱹ ᱛᱮ ᱡᱚᱢᱟᱞᱮ, ᱧᱩᱭᱟᱞᱮ, ᱟᱞᱮ ᱦᱚᱸ ᱟᱢᱟᱜ ᱤᱥᱟᱹ ᱛᱮ ᱡᱚᱢᱟᱞᱮ, ᱧᱩᱭᱟᱞᱮ, ᱮᱱᱮᱡᱟᱞᱮ, ᱥᱮᱨᱮᱧᱟᱞᱮ, ᱮᱱᱮᱡᱟᱞᱮ, ᱥᱮᱨᱮᱧᱟᱞᱮ, ᱟᱢᱟᱝ ᱨᱮ ᱰᱟᱦᱟᱨᱟᱞᱮ, ᱟᱢᱟᱝ ᱨᱮ ᱰᱟᱦᱟᱨᱟᱞᱮ᱾ ᱟᱞᱮᱭᱟᱜ ᱞᱟᱡ ᱦᱟᱹᱥᱩ, ᱵᱚᱦᱚᱜ ᱦᱟᱹᱥᱩ, ᱟᱞᱮᱭᱟᱜ ᱞᱟᱡ ᱦᱟᱹᱥᱩ, ᱵᱚᱦᱚᱜ ᱦᱟᱹᱥᱩ ᱟᱞᱚ ᱥᱤᱨᱡᱟᱹᱣ, ᱟᱞᱚ ᱥᱤᱨᱡᱟᱹᱣ ᱜᱚᱸᱥᱟᱭ᱾ ᱟᱞᱚ ᱥᱤᱨᱡᱟᱹᱣ, ᱟᱞᱚ ᱥᱤᱨᱡᱟᱹᱣ ᱜᱚᱸᱥᱟᱭ᱾ ᱫᱮ ᱵᱷᱟᱹᱜᱤᱱ ᱯᱮᱲᱟ ᱯᱨᱚᱵᱷᱩ ᱞᱮ ᱱᱮᱣᱛᱟ ᱵᱟᱨᱛᱮ ᱟᱠᱟᱫ ᱠᱚᱣᱟ, ᱫᱮ ᱵᱷᱟᱹᱜᱤᱱ ᱯᱮᱲᱟ ᱯᱨᱚᱵᱷᱩ ᱞᱮ ᱱᱮᱣᱛᱟ ᱵᱟᱨᱛᱮ ᱟᱠᱟᱫ ᱠᱚᱣᱟ, ᱩᱱᱠᱩ ᱦᱚᱸ ᱟᱢᱟᱜ ᱤᱥᱟᱹ ᱠᱚ ᱡᱚᱢᱟᱠᱚ, ᱧᱩᱭᱟᱠᱚ, ᱩᱱᱠᱩ ᱦᱚᱸ ᱟᱢᱟᱜ ᱤᱥᱟᱹ ᱠᱚ ᱡᱚᱢᱟᱠᱚ, ᱧᱩᱭᱟᱠᱚ, ᱮᱱᱮᱡᱟᱠᱚ, ᱥᱮᱨᱮᱧᱟᱠᱚ, ᱮᱱᱮᱡᱟᱠᱚ, ᱥᱮᱨᱮᱧᱟᱠᱚ, ᱞᱟᱡ ᱦᱟᱹᱥᱩ, ᱵᱚᱦᱚᱜ ᱦᱟᱹᱥᱩ, ᱞᱟᱡ ᱦᱟᱹᱥᱩ, ᱵᱚᱦᱚᱜ ᱦᱟᱹᱥᱩ ᱟᱞᱚ ᱥᱤᱨᱡᱟᱹᱣ, ᱟᱞᱚ ᱥᱤᱨᱡᱟᱹᱣ ᱜᱚᱸᱥᱟᱭ᱾ ᱟᱞᱚ ᱥᱤᱨᱡᱟᱹᱣ, ᱟᱞᱚ ᱥᱤᱨᱡᱟᱹᱣ ᱜᱚᱸᱥᱟᱭ᱾ ᱱᱟᱭ ᱵᱟᱲᱮ ᱱᱟᱯᱟᱭ ᱵᱟᱲᱮ ᱜᱚᱸᱥᱟᱭ᱾ ᱱᱟᱭ ᱵᱟᱲᱮ ᱱᱟᱯᱟᱭ ᱵᱟᱲᱮ ᱜᱚᱸᱥᱟᱭ᱾ ᱫᱟᱲᱮ ᱟᱹᱛᱤᱧ ᱠᱟᱛᱮ᱾ ᱥᱟᱺᱰᱤ ᱜᱚᱴ ᱥᱤᱢ ᱟᱹᱛᱤᱧ ᱠᱟᱛᱮ᱾ ᱥᱟᱺᱰᱤ ᱜᱚᱴ ᱥᱤᱢ ᱟᱹᱛᱤᱧ ᱠᱟᱛᱮ᱾ ᱤᱥᱤᱱ ᱠᱮᱫᱟᱞᱮ, ᱵᱟᱥᱟᱝ ᱠᱮᱫᱟᱞᱮ᱾ ᱤᱥᱤᱱ ᱠᱮᱫᱟᱞᱮ, ᱵᱟᱥᱟᱝ ᱠᱮᱫᱟᱞᱮ᱾ ᱥᱚᱲᱮ ᱠᱮᱫᱟᱞᱮ᱾ ᱥᱚᱲᱮ ᱠᱮᱫᱟᱞᱮ᱾ ᱚᱱᱟ ᱜᱮᱞᱮ ᱮᱢᱟᱢ ᱠᱟᱱ᱾ ᱚᱱᱟ ᱜᱮᱞᱮ ᱮᱢᱟᱢ ᱠᱟᱱ᱾ ᱠᱩᱥᱤ ᱛᱮ ᱠᱩᱥᱟᱹᱞ ᱛᱮ᱾ ᱠᱩᱥᱤ ᱛᱮ ᱠᱩᱥᱟᱹᱞ ᱛᱮ᱾ ᱟᱛᱟᱝ ᱠᱟᱜ ᱯᱮᱲᱟ ᱠᱟᱢ ᱜᱚᱸᱥᱟᱭ᱾ ᱟᱞᱮ ᱦᱚᱸ ᱟᱢᱟᱜ ᱩᱥᱩᱞ ᱨᱮ ᱡᱚᱢᱟᱞᱮ ᱧᱩᱭᱟᱞᱮ᱾ ᱟᱞᱮ ᱦᱚᱸ ᱟᱢᱟᱜ ᱩᱥᱩᱞ ᱨᱮ ᱡᱚᱢᱟᱞᱮ ᱧᱩᱭᱟᱞᱮ᱾ ᱮᱱᱮᱡᱟᱞᱮ ᱥᱮᱨᱮᱧᱟᱞᱮ᱾ ᱮᱱᱮᱡᱟᱞᱮ ᱥᱮᱨᱮᱧᱟᱞᱮ᱾ ᱟᱢᱟᱝ ᱨᱮ ᱜᱟᱲᱟᱣᱟᱞᱮ᱾ ᱟᱢᱟᱝ ᱨᱮ ᱜᱟᱲᱟᱣᱟᱞᱮ᱾ ᱞᱟᱡ ᱦᱟᱹᱥᱩ ᱵᱚᱦᱚᱜ ᱦᱟᱹᱥᱩ᱾ ᱞᱟᱡ ᱦᱟᱹᱥᱩ ᱵᱚᱦᱚᱜ ᱦᱟᱹᱥᱩ᱾ ᱟᱞᱚ ᱥᱤᱨᱡᱟᱹᱣ, ᱟᱞᱚ ᱥᱤᱨᱡᱟᱹᱣ ᱜᱚᱸᱥᱟᱭ᱾ ᱟᱞᱚ ᱥᱤᱨᱡᱟᱹᱣ, ᱟᱞᱚ ᱥᱤᱨᱡᱟᱹᱣ ᱜᱚᱸᱥᱟᱭ᱾ ᱱᱟᱭ ᱵᱟᱲᱮ ᱱᱟᱯᱟᱭ ᱵᱟᱲᱮ ᱜᱚᱸᱥᱟᱭ᱾ ᱱᱟᱭ ᱵᱟᱲᱮ ᱱᱟᱯᱟᱭ ᱵᱟᱲᱮ ᱜᱚᱸᱥᱟᱭ᱾ ᱫᱮᱼᱵᱷᱟᱹᱜᱤ ᱯᱮᱲᱟ ᱯᱟᱹᱲᱦᱟᱹ ᱞᱮ ᱱᱮᱣᱛᱟ ᱵᱟᱨᱛᱮ ᱟᱠᱟᱫ ᱠᱚᱣᱟ᱾ ᱫᱮᱼᱵᱷᱟᱹᱜᱤ ᱯᱮᱲᱟ ᱯᱟᱹᱲᱦᱟᱹ ᱞᱮ ᱱᱮᱣᱛᱟ ᱵᱟᱨᱛᱮ ᱟᱠᱟᱫ ᱠᱚᱣᱟ᱾ ᱩᱱᱠᱩ ᱟᱢᱟᱜ ᱡᱤᱞ ᱠᱚ ᱡᱚᱢᱟᱠᱚ ᱧᱩᱭᱟᱠᱚ᱾ ᱮᱱᱮᱡᱟᱠᱚ ᱥᱮᱨᱮᱧᱟᱠᱚ᱾ ᱮᱱᱮᱡᱟᱠᱚ ᱥᱮᱨᱮᱧᱟᱠᱚ᱾ ᱞᱟᱡ ᱦᱟᱹᱥᱩ ᱵᱚᱦᱚᱜ ᱦᱟᱹᱥᱩ᱾ ᱞᱟᱡ ᱦᱟᱹᱥᱩ ᱵᱚᱦᱚᱜ ᱦᱟᱹᱥᱩ᱾ ᱟᱞᱚ ᱥᱤᱨᱡᱟᱹᱣ, ᱟᱞᱚ ᱥᱤᱨᱡᱟᱹᱣ ᱜᱚᱸᱥᱟᱭ᱾ ᱟᱞᱚ ᱥᱤᱨᱡᱟᱹᱣ, ᱟᱞᱚ ᱥᱤᱨᱡᱟᱹᱣ ᱜᱚᱸᱥᱟᱭ᱾ ᱱᱟᱭ ᱵᱟᱲᱮ ᱱᱟᱯᱟᱭ ᱵᱟᱲᱮ᱾ ᱱᱟᱭ ᱵᱟᱲᱮ ᱱᱟᱯᱟᱭ ᱵᱟᱲᱮ ᱜᱚᱸᱥᱟᱭ᱾ ᱡᱚᱦᱟᱨ ᱜᱚᱸᱥᱟᱭ ᱢᱚᱬᱮ ᱠᱚ ᱛᱩᱨᱩᱭ ᱠᱚ᱾ ᱡᱚᱦᱟᱨ ᱜᱚᱸᱥᱟᱭ ᱢᱚᱬᱮ ᱠᱚ ᱛᱩᱨᱩᱭ ᱠᱚ᱾ ᱱᱚᱜᱼᱚᱭ ᱛᱮᱦᱮᱧ ᱵᱟᱦᱟ ᱧᱩᱛᱩᱢ ᱛᱮ᱾ ᱱᱚᱜᱼᱚᱭ ᱛᱮᱦᱮᱧ ᱵᱟᱦᱟ ᱧᱩᱛᱩᱢ ᱛᱮ᱾ ᱫᱟᱲᱮ ᱠᱚ ᱟᱹᱛᱤᱧ ᱠᱟᱛᱮ᱾ ᱫᱟᱲᱮ ᱠᱚ ᱟᱹᱛᱤᱧ ᱠᱟᱛᱮ᱾ ᱤᱥᱤᱱ ᱠᱮᱫᱟᱞᱮ, ᱵᱟᱥᱟᱝ ᱠᱮᱫᱟᱞᱮ᱾ ᱤᱥᱤᱱ ᱠᱮᱫᱟᱞᱮ, ᱵᱟᱥᱟᱝ ᱠᱮᱫᱟᱞᱮ᱾ ᱥᱚᱲᱮ ᱠᱮᱫᱟᱞᱮ᱾ ᱥᱚᱲᱮ ᱠᱮᱫᱟᱞᱮ᱾ ᱚᱱᱟ ᱜᱮᱞᱮ ᱮᱢᱟᱯᱮ ᱠᱟᱱ᱾ ᱚᱱᱟ ᱜᱮᱞᱮ ᱮᱢᱟᱯᱮ ᱠᱟᱱ᱾ ᱠᱩᱥᱤ ᱛᱮ ᱠᱩᱥᱟᱹᱞ ᱛᱮ᱾ ᱠᱩᱥᱤ ᱛᱮ ᱠᱩᱥᱟᱹᱞ ᱛᱮ᱾ ᱟᱛᱟᱝ ᱠᱟᱜ ᱯᱮᱲᱟ ᱠᱟᱜ ᱯᱮ ᱜᱚᱸᱥᱟᱭ᱾ ᱟᱛᱟᱝ ᱠᱟᱜ ᱯᱮᱲᱟ ᱠᱟᱜ ᱯᱮ ᱜᱚᱸᱥᱟᱭ᱾ ᱟᱞᱮ ᱦᱚᱸ ᱟᱯᱮ ᱦᱤᱥᱟᱹᱵ ᱛᱮ ᱡᱚᱢᱟᱞᱮ ᱧᱩᱭᱟᱞᱮ᱾ ᱟᱞᱮ ᱦᱚᱸ ᱟᱯᱮ ᱦᱤᱥᱟᱹᱵ ᱛᱮ ᱡᱚᱢᱟᱞᱮ ᱧᱩᱭᱟᱞᱮ᱾ ᱮᱱᱮᱡᱟᱞᱮ ᱥᱮᱨᱮᱧᱟᱞᱮ᱾ ᱮᱱᱮᱡᱟᱞᱮ ᱥᱮᱨᱮᱧᱟᱞᱮ᱾ ᱟᱯᱮᱭᱟᱜ ᱞᱮ ᱜᱟᱲᱟᱣᱟᱞᱮ᱾ ᱟᱯᱮᱭᱟᱜ ᱞᱮ ᱜᱟᱲᱟᱣᱟᱞᱮ᱾ ᱟᱞᱮᱭᱟᱜ ᱞᱟᱡ ᱦᱟᱹᱥᱩ ᱵᱚᱦᱚᱜ ᱦᱟᱹᱥᱩ᱾ ᱟᱞᱮᱭᱟᱜ ᱞᱟᱡ ᱦᱟᱹᱥᱩ ᱵᱚᱦᱚᱜ ᱦᱟᱹᱥᱩ᱾ ᱟᱞᱚ ᱥᱤᱨᱡᱟᱹᱣ, ᱟᱞᱚ ᱥᱤᱨᱡᱟᱹᱣ ᱜᱚᱸᱥᱟᱭ᱾ ᱫᱮᱼᱵᱷᱟᱹᱜᱤ ᱯᱮᱲᱟ ᱯᱟᱹᱲᱦᱟᱹ ᱞᱮ ᱱᱮᱣᱛᱟ ᱵᱟᱨᱛᱮ ᱟᱠᱟᱫ ᱠᱚᱣᱟ᱾ ᱫᱮᱼᱵᱷᱟᱹᱜᱤ ᱯᱮᱲᱟ ᱯᱟᱹᱲᱦᱟᱹ ᱞᱮ ᱱᱮᱣᱛᱟ ᱵᱟᱨᱛᱮ ᱟᱠᱟᱫ ᱠᱚᱣᱟ᱾ ᱩᱱᱠᱩ ᱦᱚᱸ ᱟᱯᱮ ᱦᱤᱥᱟᱹᱵ ᱠᱚ ᱡᱚᱢᱟᱠᱚ ᱧᱩᱭᱟᱠᱚ᱾ ᱩᱱᱠᱩ ᱦᱚᱸ ᱟᱯᱮ ᱦᱤᱥᱟᱹᱵ ᱠᱚ ᱡᱚᱢᱟᱠᱚ ᱧᱩᱭᱟᱠᱚ᱾ ᱮᱱᱮᱡᱟᱠᱚ ᱥᱮᱨᱮᱧᱟᱠᱚ᱾ ᱮᱱᱮᱡᱟᱠᱚ ᱥᱮᱨᱮᱧᱟᱠᱚ᱾ ᱞᱟᱡ ᱦᱟᱹᱥᱩ ᱵᱚᱦᱚᱜ ᱦᱟᱹᱥᱩ᱾ ᱞᱟᱡ ᱦᱟᱹᱥᱩ ᱵᱚᱦᱚᱜ ᱦᱟᱹᱥᱩ᱾ ᱟᱞᱚ ᱥᱤᱨᱡᱟᱹᱣ, ᱟᱞᱚ ᱥᱤᱨᱡᱟᱹᱣ ᱜᱚᱸᱥᱟᱭ᱾ ᱱᱟᱭ ᱵᱟᱲᱮ ᱱᱟᱯᱟᱭ ᱵᱟᱲᱮ ᱜᱚᱸᱥᱟᱭ᱾ ᱡᱚᱦᱟᱨ᱾ ᱡᱟᱦᱮᱨ ᱮᱨᱟ᱾ ᱡᱚᱦᱟᱨ ᱡᱟᱦᱮᱨ ᱮᱨᱟ᱾ ᱱᱚᱜᱼᱚᱭ ᱵᱟᱦᱟ ᱧᱩᱛᱩᱢ ᱛᱮ᱾ ᱵᱟᱦᱟ ᱧᱩᱛᱩᱢ ᱛᱮ᱾ ᱛᱩᱨᱩᱭ ᱫᱷᱟᱣ ᱰᱟᱹᱰᱤ ᱫᱟᱜ ᱞᱮ ᱮᱢᱟᱢ ᱠᱟᱱ᱾ ᱛᱩᱨᱩᱭ ᱫᱷᱟᱣ ᱰᱟᱹᱰᱤ ᱫᱟᱜ ᱞᱮ ᱮᱢᱟᱢ ᱠᱟᱱ᱾ ᱠᱩᱥᱤ ᱛᱮ ᱠᱩᱥᱟᱹᱞ ᱛᱮ᱾ ᱟᱛᱟᱝ ᱠᱟᱜ ᱯᱮᱲᱟ ᱠᱟᱜ ᱯᱮ ᱜᱚᱸᱥᱟᱭ᱾ ᱱᱟᱭ ᱵᱟᱲᱮ ᱱᱟᱯᱟᱭ ᱵᱟᱲᱮ ᱜᱚᱸᱥᱟᱭ᱾ ᱱᱟᱭ ᱵᱟᱲᱮ ᱱᱟᱯᱟᱭ ᱵᱟᱲᱮ ᱜᱚᱸᱥᱟᱭ᱾ ᱡᱚᱦᱟᱨ᱾ ᱡᱚᱦᱟᱨ ᱜᱚᱸᱥᱟᱭ ᱢᱟᱨᱟᱝ ᱵᱩᱨᱩ᱾ ᱡᱚᱦᱟᱨ ᱜᱚᱸᱥᱟᱭ ᱢᱟᱨᱟᱝ ᱵᱩᱨᱩ᱾ ᱛᱮ᱾ ᱱᱚᱜᱼᱚᱭ ᱛᱮᱦᱮᱧ ᱵᱟᱦᱟ ᱧᱩᱛᱩᱢ ᱛᱮ᱾ ᱜᱩᱨᱤᱡ ᱫᱟᱜ ᱰᱟᱹᱰᱤ ᱫᱟᱜ ᱞᱮ ᱮᱢᱟᱢ ᱠᱟᱱ᱾ ᱜᱩᱨᱤᱡ ᱫᱟᱜ ᱰᱟᱹᱰᱤ ᱫᱟᱜ ᱞᱮ ᱮᱢᱟᱢ ᱠᱟᱱ᱾ ᱠᱩᱥᱤ ᱛᱮ ᱠᱩᱥᱟᱹᱞ ᱛᱮ᱾ ᱠᱩᱥᱤ ᱛᱮ ᱠᱩᱥᱟᱹᱞ ᱛᱮ᱾ ᱟᱛᱟᱝ ᱠᱟᱜ ᱛᱮᱭᱟᱨ ᱠᱟᱜ ᱢᱮ ᱜᱚᱸᱥᱟᱭ᱾ ᱟᱛᱟᱝ ᱠᱟᱜ ᱛᱮᱭᱟᱨ ᱠᱟᱜ ᱢᱮ ᱜᱚᱸᱥᱟᱭ᱾ ᱱᱟᱭ ᱵᱟᱲᱮ ᱱᱟᱯᱟᱭ ᱵᱟᱲᱮ ᱜᱚᱸᱥᱟᱭ᱾ ᱱᱟᱭ ᱵᱟᱲᱮ ᱱᱟᱯᱟᱭ ᱵᱟᱲᱮ ᱜᱚᱸᱥᱟᱭ᱾ ᱡᱚᱦᱟᱨ᱾ ᱡᱚᱦᱟᱨ ᱜᱚᱸᱥᱟᱭ, ᱫᱷᱚᱨᱚᱢ ᱜᱚᱸᱥᱟᱭ᱾ ᱡᱚᱦᱟᱨ ᱜᱚᱸᱥᱟᱭ, ᱫᱷᱚᱨᱚᱢ ᱜᱚᱸᱥᱟᱭ᱾ ᱱᱚᱜᱼᱚᱭ ᱛᱮᱦᱮᱧ ᱵᱟᱦᱟ ᱧᱩᱛᱩᱢ ᱛᱮ᱾ ᱱᱚᱜᱼᱚᱭ ᱛᱮᱦᱮᱧ ᱵᱟᱦᱟ ᱧᱩᱛᱩᱢ ᱛᱮ᱾ ᱰᱟᱹᱰᱤ ᱫᱟᱜ ᱞᱮ ᱮᱢᱟᱢ ᱠᱟᱱ᱾ ᱜᱩᱨᱤᱡ ᱫᱟᱜ ᱰᱟᱹᱰᱤ ᱫᱟᱜ ᱞᱮ ᱮᱢᱟᱢ ᱠᱟᱱ᱾ ᱠᱩᱥᱤ ᱛᱮ ᱠᱩᱥᱟᱹᱞ ᱛᱮ᱾ ᱟᱛᱟᱝ ᱠᱟᱜ ᱛᱮᱭᱟᱨ ᱠᱟᱜ ᱢᱮ ᱜᱚᱸᱥᱟᱭ᱾ ᱟᱛᱟᱝ ᱠᱟᱜ ᱛᱮᱭᱟᱨ ᱠᱟᱜ ᱢᱮ ᱜᱚᱸᱥᱟᱭ᱾ ᱱᱟᱭ ᱵᱟᱲᱮ ᱱᱟᱯᱟᱭ ᱵᱟᱲᱮ ᱜᱚᱸᱥᱟᱭ᱾ ᱱᱟᱭ ᱵᱟᱲᱮ ᱱᱟᱯᱟᱭ ᱵᱟᱲᱮ ᱜᱚᱸᱥᱟᱭ᱾ ᱡᱚᱦᱟᱨ ᱜᱚᱸᱥᱟᱭ ᱢᱚᱬᱮ ᱛᱩᱨᱩᱭ ᱠᱚ᱾ ᱡᱚᱦᱟᱨ ᱜᱚᱸᱥᱟᱭ ᱢᱚᱬᱮ ᱛᱩᱨᱩᱭ ᱠᱚ᱾ ᱛᱮᱦᱮᱧ ᱵᱟᱦᱟ ᱧᱩᱛᱩᱢ ᱛᱮ᱾ ᱛᱮᱦᱮᱧ ᱵᱟᱦᱟ ᱧᱩᱛᱩᱢ ᱛᱮ᱾ ᱜᱩᱨᱤᱡ ᱫᱟᱜ ᱰᱟᱹᱰᱤ ᱫᱟᱜ ᱞᱮ ᱮᱢᱟᱢ ᱠᱟᱱ᱾ ᱠᱩᱥᱤ ᱛᱮ ᱠᱩᱥᱟᱹᱞ ᱛᱮ᱾ ᱟᱛᱟᱝ ᱠᱟᱜ ᱛᱮᱭᱟᱨ ᱠᱟᱜ ᱢᱮ ᱜᱚᱸᱥᱟᱭ᱾ ᱱᱟᱭ ᱵᱟᱲᱮ ᱱᱟᱯᱟᱭ ᱵᱟᱲᱮ ᱜᱚᱸᱥᱟᱭ᱾ ᱱᱟᱭ ᱵᱟᱲᱮ ᱱᱟᱯᱟᱭ ᱵᱟᱲᱮ ᱜᱚᱸᱥᱟᱭ᱾ ᱡᱚᱦᱟᱨ ᱜᱚᱸᱥᱟᱭ ᱦᱟᱲᱟᱢ ᱜᱚᱸᱥᱟᱭ ᱯᱩᱨᱩᱫᱷᱩᱞ᱾ ᱡᱚᱦᱟᱨ ᱜᱚᱸᱥᱟᱭ ᱦᱟᱲᱟᱢ ᱜᱚᱸᱥᱟᱭ ᱯᱩᱨᱩᱫᱷᱩᱞ᱾ ᱱᱚᱜᱼᱚᱭ ᱛᱮᱦᱮᱧ ᱵᱟᱦᱟ ᱧᱩᱛᱩᱢ ᱛᱮ᱾ ᱱᱚᱜᱼᱚᱭ ᱛᱮᱦᱮᱧ ᱵᱟᱦᱟ ᱧᱩᱛᱩᱢ ᱛᱮ᱾ ᱫᱟᱲᱮ ᱟᱹᱛᱤᱧ ᱠᱟᱛᱮ᱾ ᱫᱟᱲᱮ ᱟᱹᱛᱤᱧ ᱠᱟᱛᱮ᱾ ᱠᱚᱞᱮ ᱜᱚᱲ ᱥᱤᱢ ᱟᱹᱛᱤᱧ ᱠᱟᱛᱮ᱾ ᱠᱚᱞᱮ ᱜᱚᱲ ᱥᱤᱢ ᱟᱹᱛᱤᱧ ᱠᱟᱛᱮ᱾ ᱵᱟᱥᱟᱝ ᱠᱮᱫᱟᱞᱮ᱾ ᱤᱥᱤᱱ ᱠᱮᱫᱟᱞᱮ, ᱵᱟᱥᱟᱝ ᱠᱮᱫᱟᱞᱮ᱾ ᱥᱳᱲᱮ ᱠᱮᱫᱟᱞᱮ᱾ ᱥᱳᱲᱮ ᱠᱮᱫᱟᱞᱮ᱾ ᱚᱱᱟ ᱜᱮᱞᱮ ᱮᱢᱟᱢ ᱠᱟᱱ᱾ ᱚᱱᱟ ᱜᱮᱞᱮ ᱮᱢᱟᱢ ᱠᱟᱱ᱾ ᱡᱚᱭ ᱜᱚᱸᱥᱟᱭ ᱦᱟᱲᱟᱢ ᱜᱚᱸᱥᱟᱭ ᱯᱩᱨᱩᱫᱷᱩᱞ᱾ ᱡᱚᱭ ᱜᱚᱸᱥᱟᱭ ᱦᱟᱲᱟᱢ ᱜᱚᱸᱥᱟᱭ ᱯᱩᱨᱩᱫᱷᱩᱞ᱾ ᱠᱩᱥᱤ ᱛᱮ ᱠᱩᱥᱟᱹᱞ ᱛᱮ᱾ ᱠᱩᱥᱤ ᱛᱮ ᱠᱩᱥᱟᱹᱞ ᱛᱮ᱾ ᱟᱛᱟᱝ ᱠᱟᱜ ᱛᱮᱞᱟ ᱠᱟᱢ ᱜᱚᱸᱥᱟᱭ᱾ ᱟᱛᱟᱝ ᱠᱟᱜ ᱛᱮᱞᱟ ᱠᱟᱢ ᱜᱚᱸᱥᱟᱭ᱾ ᱟᱞᱮ ᱦᱚᱸ ᱟᱢᱟᱜ ᱤᱠᱟᱹ ᱛᱮ ᱡᱚᱢᱟᱞᱮ ᱧᱩᱭᱟᱞᱮ᱾ ᱟᱞᱮ ᱦᱚᱸ ᱟᱢᱟᱜ ᱤᱠᱟᱹ ᱛᱮ ᱡᱚᱢᱟᱞᱮ ᱧᱩᱭᱟᱞᱮ᱾ ᱮᱱᱮᱡᱟᱞᱮ ᱥᱮᱨᱮᱧᱟᱞᱮ᱾ ᱮᱱᱮᱡᱟᱞᱮ ᱥᱮᱨᱮᱧᱟᱞᱮ᱾ ᱟᱢᱟᱜ ᱜᱮ ᱫᱟᱣᱟᱞᱮ᱾ ᱟᱢᱟᱜ ᱜᱮ ᱫᱟᱣᱟᱞᱮ᱾ ᱟᱞᱮᱭᱟᱜ ᱞᱟᱡ ᱦᱟᱹᱥᱩ ᱵᱚᱦᱚᱜ ᱦᱟᱹᱥᱩ᱾ ᱟᱞᱮᱭᱟᱜ ᱞᱟᱡ ᱦᱟᱹᱥᱩ ᱵᱚᱦᱚᱜ ᱦᱟᱹᱥᱩ᱾ ᱟᱞᱚ ᱥᱤᱨᱡᱟᱹᱣ, ᱟᱞᱚ ᱵᱤᱨᱡᱟᱹᱣ ᱜᱚᱸᱥᱟᱭ᱾ ᱟᱞᱚ ᱥᱤᱨᱡᱟᱹᱣ, ᱟᱞᱚ ᱵᱤᱨᱡᱟᱹᱣ ᱜᱚᱸᱥᱟᱭ᱾ ᱵᱮᱵᱟᱹᱲᱤᱡ ᱯᱮᱲᱟ ᱯᱨᱚᱵᱷᱩ ᱞᱮ ᱱᱮᱣᱛᱟ ᱵᱟᱨᱛᱤ ᱟᱠᱟᱫ ᱠᱚᱣᱟ᱾ ᱵᱮᱵᱟᱹᱲᱤᱡ ᱯᱮᱲᱟ ᱯᱨᱚᱵᱷᱩ ᱞᱮ ᱱᱮᱣᱛᱟ ᱵᱟᱨᱛᱤ ᱟᱠᱟᱫ ᱠᱚᱣᱟ᱾ ᱩᱱᱠᱩ ᱟᱢᱟᱜ ᱤᱠᱟᱹ ᱠᱚ ᱡᱚᱢᱟᱠᱚ ᱧᱩᱭᱟᱠᱚ᱾ ᱩᱱᱠᱩ ᱟᱢᱟᱜ ᱤᱠᱟᱹ ᱠᱚ ᱡᱚᱢᱟᱠᱚ ᱧᱩᱭᱟᱠᱚ᱾ ᱮᱱᱮᱡᱟᱠᱚ ᱥᱮᱨᱮᱧᱟᱠᱚ᱾ ᱮᱱᱮᱡᱟᱠᱚ ᱥᱮᱨᱮᱧᱟᱠᱚ᱾ ᱞᱟᱡ ᱦᱟᱹᱥᱩ ᱵᱚᱦᱚᱜ ᱦᱟᱹᱥᱩ᱾ ᱞᱟᱡ ᱦᱟᱹᱥᱩ ᱵᱚᱦᱚᱜ ᱦᱟᱹᱥᱩ᱾ ᱟᱞᱚ ᱥᱤᱨᱡᱟᱹᱣ, ᱟᱞᱚ ᱵᱤᱨᱡᱟᱹᱣ ᱜᱚᱸᱥᱟᱭ᱾ ᱟᱞᱚ ᱥᱤᱨᱡᱟᱹᱣ, ᱟᱞᱚ ᱵᱤᱨᱡᱟᱹᱣ ᱜᱚᱸᱥᱟᱭ᱾ ᱱᱟᱭ ᱵᱟᱲᱮ ᱱᱟᱯᱟᱭ ᱵᱟᱲᱮ ᱜᱚᱸᱥᱟᱭ᱾ ᱡᱚᱦᱟᱨ ᱜᱚᱸᱥᱟᱭ ᱦᱟᱲᱟᱢ ᱜᱚᱸᱥᱟᱭ ᱯᱩᱨᱩᱫᱷᱩᱞ᱾ ᱡᱚᱦᱟᱨ ᱜᱚᱸᱥᱟᱭ ᱦᱟᱲᱟᱢ ᱜᱚᱸᱥᱟᱭ ᱯᱩᱨᱩᱫᱷᱩᱞ᱾ ᱱᱚᱜᱼᱚᱭ ᱥᱩᱭ ᱫᱟᱜ ᱰᱟᱹᱰᱤ ᱫᱟᱜ ᱞᱮ ᱮᱢᱟᱢ ᱠᱟᱱ᱾ ᱱᱚᱜᱼᱚᱭ ᱥᱩᱭ ᱫᱟᱜ ᱰᱟᱹᱰᱤ ᱫᱟᱜ ᱞᱮ ᱮᱢᱟᱢ ᱠᱟᱱ᱾ ᱠᱩᱥᱤ ᱛᱮ ᱛᱮ ᱠᱩᱥᱟᱹᱞ ᱛᱮ᱾ ᱠᱩᱥᱤ ᱛᱮ ᱠᱩᱥᱟᱹᱞ ᱛᱮ᱾ ᱟᱛᱟᱝ ᱠᱟᱜ ᱛᱮᱨᱟ ᱠᱟᱢ ᱜᱚᱸᱥᱟᱭ᱾ ᱟᱛᱟᱝ ᱠᱟᱜ ᱛᱮᱨᱟ ᱠᱟᱢ ᱜᱚᱸᱥᱟᱭ᱾ ᱱᱟᱭ ᱵᱟᱲᱮ ᱱᱟᱯᱟᱭ ᱵᱟᱲᱮ ᱜᱚᱸᱥᱟᱭ᱾ ᱱᱟᱭ ᱵᱟᱲᱮ ᱱᱟᱯᱟᱭ ᱵᱟᱲᱮ ᱜᱚᱸᱥᱟᱭ᱾ ᱢᱟᱹᱡᱷᱤ ᱵᱟᱵᱟ ᱪᱮᱫ ᱮ ᱢᱮᱱᱫᱟᱭ ᱵᱟᱦᱟ ᱵᱚᱸᱜᱟ ᱵᱩᱨᱩ ᱤᱫᱤ ᱠᱟᱛᱮ, ᱟᱸᱡᱚᱢ ᱟᱵᱚᱱ᱾ ᱢᱟᱹᱡᱷᱤ ᱵᱟᱵᱟ, ᱱᱤᱭᱟᱹ ᱰᱤ ᱵᱟᱲᱜᱮ ᱨᱤᱱᱤᱡ ᱢᱟᱹᱡᱷᱤ ᱵᱟᱵᱟ᱾ ᱢᱟᱹᱡᱷᱤ ᱵᱟᱵᱟ, ᱪᱮᱫ ᱩᱯᱨᱩᱢ ᱛᱟᱢ ᱠᱟᱹᱴᱤᱡ ᱢᱮᱱ ᱛᱟᱢ ᱡᱩᱫᱤ ᱠᱟᱹᱴᱤᱡ᱾ ᱤᱧᱟᱹᱜ ᱩᱯᱨᱩᱢ ᱫᱚ ᱞᱚᱠᱷᱟᱭ ᱢᱩᱨᱢᱩ᱾ ᱱᱚᱣᱟ ᱟᱹᱛᱩ ᱨᱤᱱᱤᱡ ᱢᱟᱹᱡᱷᱤ ᱠᱟᱹᱱᱟᱹᱧ᱾ ᱫᱟᱵᱲᱟ ᱟᱹᱛᱩ ᱨᱤᱱᱤᱡ ᱢᱟᱹᱡᱷᱤ᱾ ᱱᱤᱛᱚᱜ ᱤᱧ ᱨᱮᱱ 105 ᱚᱲᱟᱜ ᱦᱚᱲ ᱤᱧ ᱟᱣᱛᱟ ᱨᱤᱧ ᱫᱚᱦᱚ ᱟᱠᱟᱫ ᱠᱚᱣᱟ᱾ ᱟᱨ ᱤᱧᱟᱹᱜ ᱱᱚᱣᱟ ᱵᱟᱦᱟ ᱫᱚ 5 ᱥᱮᱨᱢᱟ ᱯᱩᱨᱟᱹᱜ ᱠᱟᱱᱟ ᱱᱤᱭᱟᱹ ᱠᱷᱟᱱ ᱜᱮ, 18 ᱥᱟᱞ ᱠᱷᱚᱱ ᱮᱦᱚᱵ ᱠᱟᱛᱮᱫ᱾ ᱟᱨ ᱱᱤᱛᱚᱜ 5 ᱥᱮᱨᱢᱟ ᱡᱚᱛᱚ ᱫᱤᱱᱤᱧ ᱢᱟᱹᱡᱷᱤ ᱦᱟᱛᱟᱲ ᱠᱟᱱᱟ, ᱛᱚᱛᱚ ᱜᱷᱟᱹᱲᱤᱡ ᱱᱟᱭᱛᱮ ᱱᱟᱯᱟᱭ ᱛᱮ ᱡᱚᱛᱚ ᱦᱚᱲᱤᱧ ᱮᱠᱷᱚᱱᱤᱧ ᱫᱚᱦᱚ ᱟᱠᱟᱫ ᱠᱚᱣᱟ, ᱟᱨᱦᱚᱧ ᱫᱚᱦᱚ ᱠᱚ ᱞᱟᱹᱜᱤᱫ ᱤᱧ ᱪᱮᱥᱴᱟᱭᱮᱫᱟ᱾ ᱟᱨ ᱚᱱᱟᱛᱮ ᱱᱚᱣᱟ ᱵᱟᱦᱟ ᱛᱟᱞᱟᱛᱮ ᱯᱮᱲᱟ ᱯᱟᱹᱲᱦᱟᱹ ᱦᱚᱸᱠᱚ ᱫᱤᱱᱠᱮ ᱫᱤᱱ ᱠᱚ ᱵᱟᱹᱲᱛᱤᱜ ᱠᱟᱱ ᱛᱤᱧᱟᱹ᱾ ᱟᱨ ᱦᱚᱸᱜᱼᱚᱭ ᱧᱮᱞᱮᱫ ᱠᱚᱣᱟ ᱛᱤᱱᱟᱹᱜ ᱮᱠᱷᱚᱱ ᱵᱟᱨ ᱯᱮ ᱪᱟᱞ ᱱᱚᱝᱠᱟ ᱠᱚ ᱡᱚᱢᱟ, ᱛᱚᱵᱮ ᱠᱚ ᱢᱩᱪᱟᱹᱫᱚᱜᱼᱟ᱾ ᱟᱨ ᱮᱱᱮᱡ ᱥᱮᱨᱮᱧ ᱫᱚ ᱱᱟᱦᱟᱜ ᱥᱤᱸᱜᱟᱹᱲ ᱪᱟᱵᱟᱜ ᱛᱟᱞᱮᱭᱟ᱾ ᱚᱱᱟᱛᱮ ᱵᱮᱥᱤ ᱫᱤᱱ ᱫᱚ ᱵᱟᱹᱧ ᱢᱟᱹᱡᱷᱤ ᱠᱟᱱ ᱨᱮᱦᱚᱸ 5 ᱥᱮᱨᱢᱟ ᱜᱮ, ᱚᱱᱟ ᱞᱟᱦᱟ ᱫᱚ ᱟᱞᱮ ᱱᱚᱰᱮ ᱵᱟᱝ ᱛᱟᱦᱮᱸ ᱠᱟᱱᱟ᱾ ᱟᱫᱚ ᱡᱚᱛᱚ ᱫᱤᱱ ᱱᱚᱝᱠᱟ, ᱦᱮᱸ, ᱟᱫᱚ ᱱᱚᱣᱟ ᱜᱩᱨᱩ ᱵᱟᱵᱟ ᱫᱟᱭᱟ ᱫᱩᱞᱟᱹᱲ ᱛᱮᱜᱮ ᱱᱚᱣᱟ ᱡᱟᱦᱮᱨ ᱵᱮᱨᱮᱫ ᱫᱚ ᱵᱮᱨᱮᱫ ᱟᱠᱟᱱᱟ᱾ ᱚᱱᱟ ᱛᱟᱞᱟ ᱛᱮᱜᱮ ᱱᱟᱭᱛᱮ ᱱᱟᱯᱟᱭ ᱛᱮᱜᱮ ᱥᱟᱱᱟᱢ ᱠᱚᱜᱮ ᱢᱮᱱᱟᱜ ᱞᱮᱭᱟ ᱟᱨ ᱮᱴᱠᱮᱴᱚᱬᱮ ᱵᱟᱝ ᱦᱩᱭᱩᱜ ᱠᱟᱱᱟ᱾ ᱟᱫᱚ ᱱᱤᱭᱟᱹ ᱵᱚᱸᱜᱟ ᱵᱩᱨᱩ ᱨᱮ ᱢᱟᱱᱮ ᱚᱠᱟ ᱞᱮᱠᱟ ᱨᱟᱹᱥᱠᱟᱹ ᱠᱚ ᱵᱩᱡᱷᱟᱹᱣ ᱛᱟᱢᱟ ᱟᱢ ᱨᱮᱱ ᱦᱚᱱ ᱠᱚ ᱦᱚᱯᱚᱱ ᱠᱚ? ᱦᱮᱸ, ᱪᱮᱫ ᱞᱮᱠᱟ ᱨᱟᱹᱥᱠᱟᱹ ᱠᱚ ᱵᱩᱡᱷᱟᱹᱣ ᱫᱟ ᱠᱷᱟᱡ 5 ᱵᱚᱪᱷᱚᱨ ᱫᱷᱚᱨᱮ ᱠᱚ ᱵᱚᱸᱜᱟᱜ ᱠᱟᱱᱟ? ᱟᱨ ᱨᱟᱹᱥᱠᱟᱹ ᱫᱚ ᱱᱟᱭ ᱜᱮ ᱱᱟᱯᱟᱭ ᱜᱮ᱾ ᱦᱮᱸ, ᱩᱢ ᱢᱟᱦᱟ ᱠᱷᱚᱱ ᱦᱚᱸ ᱱᱚᱰᱮ ᱞᱮ ᱡᱚᱠᱷᱚᱱ ᱞᱮ ᱵᱟᱦᱟ ᱞᱮ ᱥᱟᱵ ᱟᱠᱟᱫᱟ, ᱵᱟᱦᱟ ᱫᱚ ᱵᱟᱝ ᱦᱩᱭ ᱞᱮᱱ ᱛᱟᱞᱮᱭᱟ᱾ ᱯᱳᱭᱞᱳ ᱠᱷᱚᱱ ᱫᱚ ᱢᱟᱜ ᱢᱚᱬᱮ ᱠᱷᱚᱱ ᱞᱮ ᱮᱦᱚᱵ ᱟᱠᱟᱫᱟ᱾ ᱢᱟᱜ ᱢᱚᱬᱮ ᱠᱷᱚᱱ ᱜᱮ ᱟᱞᱮ ᱨᱮᱱ ᱵᱚᱸᱜᱟ ᱵᱩᱨᱩ ᱵᱷᱟᱜᱮ ᱜᱮᱠᱚ ᱦᱮᱡ ᱟᱠᱟᱱᱟ, ᱨᱟᱹᱥᱠᱟᱹ ᱠᱟᱫᱟ ᱠᱚ, ᱜᱤᱫᱽᱨᱟᱹ ᱠᱷᱚᱱ ᱩᱱ ᱠᱷᱚᱱ ᱜᱮᱠᱚ ᱮᱛᱚ ᱠᱚ ᱩᱛᱱᱟᱹᱣ ᱟᱠᱟᱱᱟ᱾ ᱟᱫᱚ ᱱᱤᱭᱟᱹ ᱵᱟᱦᱟ ᱛᱟᱞᱟᱨᱮ ᱮᱛᱚ ᱢᱚᱱ ᱡᱳᱜᱽ ᱢᱮᱱᱟᱜᱼᱟ᱾ ᱱᱮᱥ ᱫᱚ ᱟᱵᱟᱨ ᱱᱤᱡᱮ ᱟᱛᱳ ᱠᱷᱚᱱ ᱜᱮ ᱟᱞᱮᱭᱟᱜ ᱫᱷᱚᱨᱚᱢ ᱫᱟᱱ ᱢᱤᱫᱴᱟᱝ ᱠᱟᱛᱷᱟ ᱞᱮ ᱟᱹᱜᱩ ᱟᱠᱟᱫ ᱛᱮ, ᱡᱮ ᱡᱟᱨ ᱚᱱᱮ ᱤᱥᱤᱱ ᱵᱟᱥᱟᱝ ᱨᱮᱱᱟᱜ ᱰᱷᱮᱣ ᱰᱷᱟᱠᱱᱟ ᱠᱚ ᱡᱚᱛᱚ ᱟᱞᱮ ᱡᱮ ᱡᱟᱨ ᱞᱮ ᱠᱤᱨᱤᱧ ᱠᱟᱛᱮ ᱞᱮ ᱡᱟᱣᱨᱟᱭᱮᱫᱟ᱾ ᱜᱮᱥ ᱪᱩᱞᱦᱟᱹ ᱞᱮ ᱵᱮᱱᱟᱣ ᱠᱟᱜᱼᱟ, ᱠᱤᱨᱤᱧ ᱟᱠᱟᱜᱼᱟ, ᱰᱷᱮᱣ ᱰᱷᱟᱠᱱᱟ ᱞᱮ ᱠᱤᱨᱤᱧ ᱠᱟᱜᱼᱟ᱾ ᱚᱱᱟᱛᱮ ᱟᱫᱚ ᱫᱤᱱᱟᱹᱢ ᱦᱤᱞᱳᱜ ᱫᱚ ᱢᱚᱱᱮ ᱫᱟᱞᱮ ᱟᱫᱚ ᱫᱤᱠᱩᱣᱟᱜ ᱫᱚ ᱵᱟᱞᱮ ᱦᱟᱛᱟᱣᱟ, ᱟᱞᱮᱭᱟᱜ ᱛᱮᱜᱮ ᱟᱞᱮᱭᱟᱜ ᱞᱮ ᱥᱟᱯᱲᱟᱣ ᱥᱟᱹᱛᱟᱹᱜᱼᱟ᱾ ᱱᱤᱝᱠᱟᱹ ᱱᱤᱝᱠᱟᱹ ᱛᱮᱜᱮ ᱟᱨ ᱫᱤᱱ ᱠᱮ ᱫᱤᱱ ᱞᱮ ᱢᱟᱨᱟᱝ ᱤᱫᱤᱭ ᱛᱟᱞᱮᱭᱟ᱾ ᱟᱹᱰᱤ ᱢᱟᱨᱟᱝ ᱩᱭᱦᱟᱹᱨ ᱟᱨ ᱟᱹᱰᱤ ᱢᱟᱨᱟᱝ, ᱢᱟᱱᱮ, ᱟᱹᱰᱤ ᱵᱷᱟᱜᱮ ᱠᱟᱹᱢᱤ ᱦᱚᱨᱟ ᱦᱩᱭᱩᱜ ᱠᱟᱱᱟ, ᱫᱷᱚᱨᱚᱢ ᱫᱟᱱ ᱵᱷᱟᱜᱮ ᱜᱮ᱾ ᱡᱚᱛᱚ ᱨᱚᱠᱚᱢ ᱟᱯᱟᱱ ᱟᱹᱯᱤᱱ ᱱᱤᱡᱮ ᱨᱟᱹᱥᱠᱟᱹ ᱢᱚᱱᱮ ᱛᱮᱠᱚ ᱮᱢ ᱫᱟᱠᱚ᱾ ᱠᱟᱹᱴᱤᱡ ᱮᱢᱟᱭ ᱢᱮ ᱠᱷᱟᱡ᱾ ᱨᱟᱹᱥᱠᱟᱹ ᱢᱚᱱᱮ ᱛᱮᱠᱚ ᱮᱢ ᱫᱟ᱾ ᱦᱮᱸ, ᱫᱷᱚᱨᱚᱢ ᱫᱟᱱ᱾ ᱟᱪᱪᱷᱟ, ᱟᱪᱪᱷᱟ᱾ 100ᱴᱤ ᱢᱚᱬᱮ ᱚᱲᱟᱜ? ᱦᱮᱸ, ᱢᱚᱬᱮ ᱚᱲᱟᱜ᱾ ᱟᱪᱪᱷᱟ, ᱟᱪᱪᱷᱟ, ᱱᱩᱭ ᱡᱟᱦᱮᱨ ᱛᱷᱟᱱ ᱨᱮ ᱛᱤᱱᱟᱹᱜ ᱫᱟᱨᱮ ᱠᱚ ᱟᱹᱛᱤᱧ ᱠᱮᱫ ᱠᱚᱣᱟ ᱠᱚ, ᱮᱢ ᱠᱮᱫ ᱠᱚᱣᱟ ᱠᱚ? ᱦᱮᱸ, 103᱾ 103᱾ ᱦᱮᱸ᱾ ᱱᱤᱭᱟᱹ ᱨᱮᱠᱚᱨᱰ ᱢᱚᱱᱮ ᱠᱟᱱᱟ ᱯᱟᱺᱰᱩᱣᱟᱹ ᱵᱞᱚᱠ ᱨᱮ? ᱦᱮᱸ, ᱦᱮᱸ, ᱯᱟᱺᱰᱩᱣᱟᱹ ᱵᱞᱚᱠ ᱨᱮ ᱟᱸᱡᱚᱢᱚᱜ ᱠᱟᱱᱟ, ᱱᱤᱭᱟᱹ ᱜᱮ ᱨᱮᱠᱚᱨᱰᱚᱜ ᱠᱟᱱᱟ᱾ ᱟᱪᱪᱷᱟ, ᱴᱷᱤᱠ ᱜᱮᱭᱟ, ᱟᱫᱚ ᱟᱹᱰᱤ ᱟᱹᱰᱤ ᱥᱟᱨᱦᱟᱣ᱾ ᱡᱚᱦᱟᱨ ᱛᱟᱦᱞᱮ᱾ ᱡᱚᱦᱟᱨ᱾ ᱴᱷᱤᱠ ᱜᱮᱭᱟ᱾ ᱟᱨᱦᱚᱸ ᱱᱤᱛ ᱫᱚ ᱡᱟᱦᱟᱸ ᱚᱱᱟ ᱟᱛᱳ ᱨᱤᱱᱤᱡ ᱡᱚᱜᱽ ᱢᱟᱹᱡᱷᱤ ᱵᱟᱵᱟ ᱪᱮᱫ ᱮ ᱢᱮᱱᱫᱟᱭ ᱵᱟᱦᱟ ᱵᱚᱸᱜᱟ ᱵᱩᱨᱩ ᱤᱫᱤ ᱠᱟᱛᱮ, ᱪᱚᱞᱚ ᱱᱤᱛ ᱫᱚ ᱟᱸᱡᱚᱢ ᱟᱵᱚᱱ᱾ ᱱᱤᱛ ᱫᱚ ᱡᱚᱜᱽ ᱢᱟᱹᱡᱷᱤ ᱵᱟᱵᱟ ᱞᱮ ᱧᱟᱢ ᱠᱟᱫᱮᱭᱟ, ᱱᱤᱭᱟᱹ ᱵᱟᱦᱟ ᱵᱚᱸᱜᱟ ᱨᱮ ᱤᱫᱤ ᱠᱟᱛᱮ ᱢᱤᱫ ᱵᱟᱨ ᱠᱟᱛᱷᱟ ᱟᱨ ᱟᱛᱳ ᱰᱤ ᱵᱟᱲᱜᱮ ᱤᱫᱤ ᱠᱟᱛᱮ ᱢᱤᱫ ᱵᱟᱨ ᱠᱟᱛᱷᱟ ᱢᱮᱱ ᱛᱟᱵᱚᱱᱟᱭ᱾ ᱩᱯᱨᱩᱢ ᱢᱮᱱ ᱛᱟᱢ ᱠᱷᱟᱡ᱾ ᱤᱧ ᱫᱚ ᱱᱤᱭᱟᱹ ᱫᱟᱵᱽᱨᱟ ᱟᱛᱳ ᱨᱤᱱᱤᱡ ᱡᱚᱜᱽ ᱢᱟᱹᱡᱷᱤ ᱵᱟᱵᱟ ᱠᱟᱹᱱᱟᱹᱧ᱾ ᱧᱩᱛᱩᱢ ᱛᱤᱧ ᱵᱤᱥᱴᱩ ᱢᱟᱱᱰᱤ᱾ ᱟᱞᱮᱭᱟᱜ ᱱᱤᱭᱟᱹ ᱵᱟᱦᱟ 5 ᱥᱮᱨᱢᱟ ᱯᱟᱨᱚᱢᱮᱱᱟ᱾ ᱟᱨ ᱛᱮᱦᱮᱧ ᱟᱞᱮ ᱫᱚ 105 ᱚᱲᱟᱜ ᱢᱮᱱᱟᱜ ᱞᱮᱭᱟ᱾ ᱛᱮᱦᱮᱧ ᱱᱤᱭᱟᱹ ᱡᱟᱦᱮᱨ ᱛᱷᱟᱱ ᱨᱮ ᱵᱚᱸᱜᱟ ᱵᱩᱨᱩᱣᱟᱜ ᱫᱟᱭᱟᱛᱮ 103 ᱜᱚᱴᱟᱝ ᱫᱟᱨᱮ ᱛᱮᱦᱮᱧ ᱞᱮ ᱟᱹᱛᱤᱧ ᱟᱠᱟᱫ ᱠᱚᱣᱟ᱾ ᱟᱹᱰᱤ ᱡᱷᱚᱛᱚ ᱜᱮ ᱱᱤᱭᱟᱹ ᱱᱩᱠᱩ ᱵᱚᱸᱜᱟ ᱵᱩᱨᱩᱣᱟᱜ ᱫᱟᱭᱟ ᱛᱮᱜᱮ᱾ ᱟᱨ ᱱᱚᱰᱮ ᱥᱟᱹᱨᱤ ᱫᱷᱚᱨᱚᱢ ᱜᱩᱨᱩ ᱵᱟᱵᱟ ᱱᱚᱰᱮ ᱦᱮᱡ ᱥᱮᱴᱮᱨ ᱠᱟᱱᱟᱭ, ᱚᱱᱟ ᱤᱫᱤ ᱠᱟᱛᱮ ᱡᱩᱫᱤ ᱢᱮᱱ ᱠᱷᱟᱱ? ᱦᱮᱸ, ᱟᱞᱮ ᱯᱟᱦᱴᱟ ᱠᱷᱚᱱ ᱜᱩᱨᱩ ᱵᱟᱵᱟ ᱟᱹᱰᱤ ᱟᱹᱰᱤ ᱥᱟᱶᱞᱮ ᱪᱟᱞᱟᱭ ᱠᱟᱱᱟ᱾ ᱩᱱᱤᱭᱟᱜ ᱜᱚᱲᱚ ᱜᱚᱯᱚᱲᱚ ᱛᱮᱜᱮ ᱯᱳᱭᱞᱳ ᱠᱷᱚᱱ ᱟᱞᱮ ᱢᱟᱜ ᱢᱚᱬᱮ ᱠᱷᱚᱱ ᱱᱤᱭᱟᱹ ᱵᱟᱦᱟ ᱞᱮ ᱮᱛᱚᱦᱚᱵ ᱞᱮᱭᱟ ᱫᱟᱵᱽᱨᱟ ᱟᱛᱳ ᱨᱮ᱾ ᱥᱟᱨᱦᱟᱣ ᱯᱮ ᱧᱟᱢ ᱟᱹᱜᱩᱭᱮᱫᱟ ᱪᱮᱫ ᱞᱮᱠᱟ? ᱦᱮᱸ, ᱟᱹᱰᱤ ᱟᱹᱰᱤ ᱱᱟᱯᱟᱭ ᱥᱳᱛ ᱥᱟᱨᱦᱟᱣ᱾ ᱱᱤᱭᱟᱹ ᱞᱟᱦᱟ ᱱᱤᱭᱟᱹ ᱟᱛᱳ ᱟᱹᱰᱤ ᱵᱷᱳᱭᱞᱳ ᱛᱟᱦᱮᱸ ᱞᱮᱱᱟ᱾ ᱢᱟᱱᱮ ᱱᱤᱭᱟᱹ ᱟᱛᱳ ᱨᱮᱱ ᱦᱚᱱ ᱠᱚ ᱦᱚᱯᱚᱱ ᱠᱚ ᱢᱟᱱᱮ ᱟᱸᱡᱚᱢ ᱠᱟᱜᱼᱟ ᱠᱚ ᱵᱟᱦᱟ ᱢᱮᱱᱟᱜᱼᱟ, ᱢᱟᱱᱮ ᱵᱟᱦᱟ ᱵᱚᱸᱜᱟ ᱪᱮᱛᱟᱱ ᱨᱮ ᱯᱟᱹᱛᱭᱟᱹᱣ ᱩᱱᱟᱹᱜ ᱵᱟᱝ ᱛᱟᱦᱮᱸ ᱞᱮᱱ ᱛᱟᱠᱚᱣᱟ᱾ ᱱᱤᱭᱟᱹ ᱱᱚᱜᱼᱚᱭ 5 ᱥᱮᱨᱢᱟ ᱯᱟᱨᱚᱢ ᱯᱚᱨ ᱱᱤᱭᱟᱹ ᱟᱛᱳ ᱨᱮᱱ ᱫᱷᱚᱨᱚᱢ, ᱱᱤᱭᱟᱹ ᱫᱷᱚᱨᱚᱢ, ᱥᱟᱹᱨᱤ ᱫᱷᱚᱨᱚᱢ ᱪᱮᱛᱟᱱ ᱨᱮ ᱮᱛᱚ ᱯᱟᱹᱛᱭᱟᱹᱣ ᱦᱩᱭ ᱟᱠᱟᱱ ᱛᱟᱠᱚᱣᱟ ᱱᱤᱭᱟᱹ ᱟᱛᱳ ᱨᱮᱱ ᱦᱚᱲ᱾ ᱚᱱᱟ ᱛᱮᱜᱮ ᱱᱤᱭᱟᱹ ᱟᱛᱳ ᱨᱮ ᱥᱟᱱᱟᱢ ᱠᱚ ᱫᱷᱚᱨᱚᱢ ᱫᱟᱱ ᱢᱮᱱᱛᱮ ᱟᱠᱚ ᱛᱮᱜᱮ ᱫᱷᱚᱨᱚᱢ ᱫᱟᱱ ᱠᱚ ᱮᱦᱚᱵ ᱟᱠᱟᱫᱟ, ᱡᱮ ᱫᱷᱚᱨᱚᱢ ᱵᱚᱞᱛᱮ ᱢᱤᱫᱴᱮᱡ ᱡᱤᱱᱤᱥ ᱢᱮᱱᱟᱜᱼᱟ, ᱡᱟᱦᱟᱸ ᱦᱩᱭᱩᱜ ᱠᱟᱱᱟ ᱥᱟᱹᱨᱤ ᱫᱷᱚᱨᱚᱢ᱾ ᱱᱩᱭ ᱜᱮ ᱟᱵᱚᱣᱟᱜ ᱠᱷᱟᱢᱠᱷᱩᱱᱴᱤ, ᱟᱵᱚ ᱥᱟᱱᱛᱟᱲ ᱡᱟᱹᱛᱤ ᱵᱟᱧᱪᱟᱣ ᱮ ᱫᱚᱦᱚ ᱵᱚᱱᱟ᱾ ᱥᱟᱱᱛᱟᱲ ᱞᱮᱠᱟ ᱩᱯᱨᱩᱢ ᱵᱚᱱ ᱧᱟᱢᱟ᱾ ᱡᱚᱦᱟᱨ᱾ ᱵᱷᱟᱨᱚᱛ ᱡᱟᱠᱟᱛ ᱥᱟᱹᱨᱤ ᱫᱷᱚᱨᱚᱢ ᱵᱟᱭᱥᱤ ᱨᱮᱱ ᱜᱩᱨᱩ ᱵᱟᱵᱟ ᱢᱚᱱᱥᱚᱢᱚᱭ ᱠᱤᱥᱠᱩ ᱜᱚᱢᱠᱮ ᱵᱟᱦᱟ ᱤᱫᱤ ᱠᱟᱛᱮ ᱪᱮᱫ ᱮ ᱢᱮᱱᱫᱟᱭ, ᱟᱸᱡᱚᱢ ᱟᱵᱚᱱ᱾ ᱛᱮᱦᱮᱧ ᱡᱟᱦᱟᱸ ᱵᱚᱸᱜᱟ ᱵᱩᱨᱩ ᱦᱩᱭᱩᱜ ᱠᱟᱱᱟ, ᱜᱩᱨᱩ ᱵᱟᱵᱟ ᱛᱮᱦᱮᱧᱟᱜ ᱵᱚᱸᱜᱟ ᱵᱩᱨᱩ ᱤᱫᱤ ᱠᱟᱛᱮ ᱢᱤᱫ ᱵᱟᱨ ᱠᱟᱛᱷᱟ ᱡᱩᱫᱤ ᱢᱮᱱ ᱠᱷᱟᱱ, ᱵᱚᱸᱜᱟ ᱵᱩᱨᱩ ᱦᱩᱭᱩᱜ ᱠᱟᱱᱟ, ᱱᱤᱭᱟᱹ ᱵᱚᱸᱜᱟ ᱵᱩᱨᱩ ᱤᱫᱤ ᱠᱟᱛᱮ ᱢᱤᱫ ᱵᱟᱨ ᱠᱟᱛᱷᱟ ᱢᱮᱱ ᱛᱟᱵᱚᱱ ᱢᱮ ᱠᱷᱟᱡ᱾ ᱦᱮᱸ, ᱡᱚᱦᱟᱨ ᱜᱚᱸᱥᱟᱭ ᱢᱟᱨᱟᱝ ᱵᱩᱨᱩ᱾ ᱱᱚᱜᱼᱚᱭ ᱫᱚ ᱯᱷᱟᱹᱜᱩᱱ ᱪᱟᱸᱫᱳᱭ ᱢᱩᱞᱩᱜ ᱟᱠᱟᱱᱟ᱾ ᱟᱨ ᱱᱩᱭ ᱪᱟᱸᱫᱳ ᱛᱤᱱ ᱫᱤᱱᱮ ᱛᱟᱦᱮᱱᱟ, ᱩᱱ ᱫᱤᱱ ᱜᱮ ᱟᱵᱚ ᱥᱟᱹᱨᱤ ᱫᱷᱚᱨᱚᱢ ᱨᱮᱱ ᱦᱚᱲ, ᱟᱵᱚ ᱥᱟᱱᱛᱟᱲ ᱡᱟᱹᱛᱤ, ᱢᱟᱹᱡᱷᱤ ᱵᱮᱲᱦᱟᱭ ᱛᱮ ᱡᱟᱦᱟᱸ ᱢᱟᱹᱡᱷᱤ ᱵᱮᱵᱚᱥᱛᱷᱟ ᱨᱮᱱ ᱦᱚᱲ ᱠᱟᱱ ᱵᱚᱱ, ᱵᱟᱦᱟᱜ ᱟᱵᱚᱱ᱾ ᱱᱚᱣᱟ ᱵᱟᱦᱟ ᱵᱚᱸᱜᱟ ᱵᱩᱨᱩ ᱫᱚ ᱟᱵᱚ ᱥᱮᱨᱢᱟᱯᱩᱨᱤ ᱨᱮ ᱡᱟᱦᱟᱸᱭ ᱵᱚᱸᱜᱟ ᱵᱩᱨᱩ ᱢᱮᱱᱟᱜ ᱠᱚᱫᱚ, ᱥᱤᱥᱤᱨᱡᱟᱹᱣᱤᱡ ᱴᱷᱟᱹᱠᱩᱨ ᱢᱮᱱᱟᱭ ᱫᱚ, ᱩᱱᱤᱭᱟᱜ ᱞᱮᱥᱟᱲᱦᱮᱫ ᱛᱮ ᱟᱵᱚ ᱢᱟᱹᱱᱢᱤ ᱛᱟᱞᱟᱨᱮ ᱱᱚᱣᱟ ᱵᱚᱸᱜᱟ ᱵᱩᱨᱩ ᱵᱚᱱ ᱥᱮᱵᱟ ᱫᱮᱵᱟᱭ ᱥᱮᱨᱢᱟ ᱴᱤ ᱨᱮ ᱢᱤᱫ ᱫᱷᱟᱣ᱾ ᱟᱨ ᱱᱩᱭ ᱪᱟᱸᱫᱳ ᱡᱮ ᱠᱷᱚᱱᱮ ᱢᱩᱞᱩᱜ ᱮᱱᱟ, ᱮᱱᱦᱤᱞᱳᱜ ᱠᱷᱚᱱ ᱜᱮ ᱵᱟᱦᱟ ᱫᱚ ᱵᱷᱩᱴᱩᱜ ᱥᱟᱵ ᱮᱱᱟ᱾ ᱟᱨ ᱱᱩᱭ ᱪᱟᱸᱫᱳᱭ ᱦᱟᱨᱟ ᱤᱫᱤ ᱞᱮᱱᱠᱷᱟᱱ ᱫᱚ ᱟᱨᱚ ᱥᱟᱲ ᱠᱩᱲᱟᱹᱜ ᱟᱭ ᱠᱩᱱᱟᱹᱢᱤ ᱛᱮ, ᱠᱩᱱᱟᱹᱢᱤ ᱫᱚ ᱥᱟᱲ ᱵᱟᱦᱟ ᱠᱟᱱᱟ᱾ ᱟᱨ ᱟᱵᱟᱨ ᱱᱩᱭ ᱟᱹᱪᱩᱨ ᱥᱮᱱ ᱠᱟᱛᱮᱫ, ᱵᱟᱦᱟ, ᱪᱟᱸᱫᱳᱭ ᱦᱟᱹᱥᱩᱨ ᱞᱮᱱᱠᱷᱟᱱ ᱫᱚ, ᱟᱢᱟᱵᱟᱹᱥᱭᱟᱹ ᱞᱮᱱᱠᱷᱟᱱ ᱫᱚ ᱵᱟᱦᱟ ᱧᱩᱨ ᱮᱱᱟ᱾ ᱟᱵᱚ ᱫᱚ ᱫᱟᱨᱮ ᱨᱮᱱᱟᱜ ᱵᱟᱦᱟ ᱜᱮᱵᱚᱱ ᱵᱟᱦᱟᱭᱟ, ᱧᱩᱨ ᱵᱟᱦᱟ ᱫᱚ ᱵᱟᱵᱚᱱ ᱵᱟᱦᱟᱭᱟ᱾ ᱚᱱᱟᱛᱮ ᱱᱩᱭ ᱫᱚ ᱯᱷᱟᱹᱜᱩᱱ ᱠᱷᱚᱱᱟᱜ ᱱᱩᱭ ᱪᱟᱸᱫᱳ, ᱯᱷᱟᱹᱜᱩᱱ ᱨᱮᱱ ᱪᱟᱸᱫᱳ ᱪᱟᱹᱛ ᱛᱮ ᱯᱟᱨᱚᱢ ᱦᱮᱡ ᱟᱠᱟᱱᱛᱮ ᱱᱚᱜᱼᱚᱭ ᱪᱟᱹᱛ ᱵᱚᱸᱜᱟ ᱦᱚᱸ ᱵᱟᱦᱟ ᱪᱟᱞᱟᱜ ᱠᱟᱱᱟ᱾ ᱛᱤᱱ ᱫᱤᱱ ᱱᱩᱭ ᱪᱟᱸᱫᱳᱭ ᱛᱟᱦᱮᱱᱟ, ᱩᱱ ᱫᱤᱱ ᱵᱚᱱ ᱵᱟᱦᱟᱜ ᱟᱵᱚᱱ᱾ ᱟᱫᱚ ᱚᱱᱟ ᱦᱤᱥᱟᱹᱵ ᱨᱮ ᱚᱱᱟ ᱥᱮᱨᱢᱟᱯᱩᱨᱤ ᱨᱮᱱᱟᱜ ᱡᱟᱦᱟᱸ ᱵᱚᱸᱜᱟ ᱵᱩᱨᱩᱣᱟᱜ ᱡᱟᱦᱟᱸ ᱦᱤᱸᱥ ᱢᱮᱱᱟᱜ ᱫᱚ, ᱟᱵᱚᱣᱟᱜ ᱡᱚᱢᱥᱤᱢ ᱵᱤᱱᱛᱤ ᱡᱟᱦᱟᱸᱭ ᱞᱟᱹᱭᱮᱫ ᱫᱚ, ᱟᱵᱚ ᱡᱚᱢᱥᱤᱢ ᱵᱤᱱᱛᱤ ᱨᱮ ᱴᱷᱟᱹᱠᱩᱨ ᱥᱮᱨᱢᱟᱯᱩᱨᱤ ᱨᱮ ᱟᱭᱟᱜ ᱪᱟᱹᱣᱲᱤᱭᱟ ᱢᱮᱞᱟ ᱢᱮᱱᱟᱜᱼᱟ, ᱚᱱᱟ ᱟᱪᱟᱨ ᱵᱤᱪᱟᱹᱨ ᱮᱫᱟᱭ᱾ ᱢᱚᱧᱪᱚᱯᱩᱨᱤ ᱛᱮ ᱟᱬᱜᱚ ᱞᱮᱱᱟᱭ, ᱟᱡ ᱫᱩᱲᱩᱵ ᱞᱮᱱᱟᱭ᱾ ᱡᱟᱦᱟᱸ ᱛᱷᱟᱱ ᱨᱮ ᱴᱷᱟᱹᱠᱩᱨ ᱟᱨ ᱴᱷᱟᱹᱠᱨᱟᱹᱱ ᱢᱚᱧᱪᱚᱯᱩᱨᱤ ᱠᱤᱱ ᱫᱩᱲᱩᱵ ᱞᱮᱱ ᱫᱚ, ᱞᱤᱴᱟᱹ ᱛᱮ ᱞᱤᱴᱟᱹ ᱟᱡ ᱫᱟᱹᱭ ᱛᱮ ᱡᱟᱦᱟᱸ ᱡᱟᱦᱮᱨ ᱥᱟᱹᱲᱤᱢ ᱠᱤᱱ ᱫᱟᱵ ᱞᱮᱫ ᱫᱚ, ᱛᱟᱨᱟᱪᱟᱞ ᱠᱤᱱ ᱫᱟᱵ ᱞᱮᱫ ᱨᱮ ᱥᱮᱨᱢᱟᱯᱩᱨᱤ ᱠᱷᱚᱱ ᱴᱷᱟᱹᱠᱩᱨ ᱟᱨ ᱴᱷᱟᱹᱠᱨᱟᱹᱱ ᱠᱤᱱ ᱟᱬᱜᱚ ᱦᱮᱡ ᱞᱮᱱ ᱫᱚ, ᱚᱱᱟᱜᱮ ᱛᱮᱦᱮᱧ ᱟᱵᱚ ᱛᱟᱞᱮ ᱫᱚ ᱡᱟᱦᱮᱨ ᱛᱷᱟᱱ ᱠᱟᱱᱟ᱾ ᱟᱫᱚ ᱴᱷᱟᱹᱠᱩᱨ ᱟᱨ ᱴᱷᱟᱹᱠᱨᱟᱹᱱ ᱫᱚ ᱡᱟᱦᱟᱸᱭ ᱥᱤᱨᱡᱚᱱ ᱨᱮᱱ ᱡᱤᱣᱤ ᱨᱮᱱ ᱫᱟᱲᱮ ᱠᱟᱱ ᱫᱚᱠᱤᱱ, ᱯᱨᱚᱠᱨᱤᱛᱤ ᱟᱨ ᱯᱩᱨᱩᱥ ᱠᱟᱱᱟ ᱠᱤᱱ, ᱵᱟᱵᱟ ᱟᱨ ᱟᱭᱳ ᱠᱟᱱᱟ ᱠᱤᱱ, ᱱᱩᱠᱤᱱ ᱫᱚ ᱥᱚᱡᱷᱮ ᱵᱟᱵᱚᱱ ᱫᱮᱵᱟ ᱥᱮᱵᱟ ᱫᱟᱲᱮᱭᱟᱠᱤᱱᱟ᱾ ᱱᱩᱠᱤᱱ ᱫᱮᱵᱟ ᱥᱮᱵᱟ ᱨᱮᱱᱟᱜ ᱫᱟᱲᱮ ᱢᱟᱹᱱᱢᱤ ᱴᱷᱮᱱ ᱵᱟᱹᱱᱩᱜᱼᱟ᱾ ᱱᱩᱠᱤᱱ ᱫᱚ ᱵᱚᱸᱜᱟ ᱨᱮᱱ ᱦᱚᱸ ᱵᱚᱸᱜᱟ ᱠᱟᱱᱟ ᱠᱤᱱ, ᱢᱮᱱᱮᱠ ᱢᱟᱨᱟᱝ ᱵᱩᱨᱩ, ᱡᱟᱦᱮᱨ ᱮᱨᱟ, ᱫᱷᱚᱨᱚᱢ, ᱢᱚᱬᱮ ᱠᱚ ᱛᱩᱨᱩᱭ ᱠᱚ, ᱱᱩᱠᱩ ᱨᱮᱱ ᱦᱚᱸ ᱵᱚᱸᱜᱟ ᱠᱟᱱᱟ ᱠᱤᱱ᱾ ᱛᱟᱦᱚᱞᱮ ᱢᱟᱨᱟᱝ ᱵᱩᱨᱩ, ᱡᱟᱦᱮᱨ ᱮᱨᱟ, ᱟᱨ ᱫᱷᱚᱨᱚᱢ, ᱢᱚᱬᱮ ᱠᱚ ᱛᱩᱨᱩᱭ ᱠᱚ, ᱱᱩᱠᱩ ᱛᱟᱞᱟᱛᱮ ᱴᱷᱟᱹᱠᱩᱨ ᱴᱷᱟᱹᱠᱨᱟᱹᱱ ᱴᱷᱮᱱ ᱟᱵᱚᱣᱟᱜ ᱡᱤᱣᱤ ᱨᱮᱱᱟᱜ ᱥᱮᱵᱟ ᱵᱚᱱ ᱠᱳᱞ ᱮᱫᱟ ᱵᱚᱱ᱾ ᱛᱟᱦᱚᱞᱮ ᱚᱱᱟ ᱦᱩᱭᱩᱜ ᱠᱟᱱᱟ, ᱚᱱᱟ ᱡᱟᱦᱮᱨ, ᱱᱚᱣᱟ ᱵᱟᱦᱟ ᱵᱚᱸᱜᱟ ᱦᱩᱭᱩᱜ ᱠᱟᱱᱟ ᱡᱤᱣᱤ ᱨᱮᱱᱟᱜ ᱵᱟᱦᱟ ᱠᱟᱱᱟ᱾ ᱵᱟᱦᱟ ᱵᱟᱠᱷᱟᱱ ᱡᱚ ᱵᱟᱹᱱᱩᱜᱼᱟ, ᱡᱚ ᱵᱟᱠᱷᱟᱱ ᱤᱛᱟᱹ ᱵᱟᱹᱱᱩᱜᱼᱟ, ᱤᱛᱟᱹ ᱵᱟᱠᱷᱟᱱ ᱥᱤᱨᱡᱚᱱ ᱵᱟᱹᱱᱩᱜᱼᱟ᱾ ᱛᱟᱦᱚᱞᱮ ᱟᱵᱚ ᱱᱚᱜᱼᱚᱭ ᱚᱱᱟ ᱯᱷᱟᱹᱜᱩᱱ ᱵᱚᱸᱜᱟ ᱵᱚᱱ, ᱪᱟᱸᱫᱚᱭ ᱯᱟᱨᱚᱢ ᱦᱮᱡ ᱠᱟᱱᱟ, ᱵᱟᱦᱟᱜ ᱠᱟᱱᱟ ᱵᱚᱱ᱾ ᱱᱚᱣᱟ ᱦᱩᱭᱩᱜ ᱠᱟᱱᱟ ᱵᱟᱦᱟ ᱨᱮᱱᱟᱜ ᱛᱮᱛᱮᱫ ᱫᱚ᱾ ᱟᱪᱪᱷᱟ, ᱱᱤᱭᱟᱹ ᱵᱟᱦᱟ ᱵᱚᱸᱜᱟ ᱫᱚ, ᱱᱤᱭᱟᱹ ᱵᱟᱦᱟ ᱡᱟᱦᱟᱸ ᱵᱚᱸᱜᱟ ᱵᱩᱨᱩ ᱦᱩᱭᱩᱜ ᱠᱟᱱᱟ, ᱱᱤᱭᱟᱹ ᱫᱚ ᱛᱤᱱ ᱫᱤᱱ ᱵᱚᱱ ᱢᱟᱱᱟᱣ ᱜᱮᱭᱟ? ᱢᱟᱱᱮ ᱞᱟᱹᱭ ᱠᱟᱛᱷᱟ ᱫᱚ, ᱢᱟᱱᱮ ᱛᱤᱱ ᱫᱤᱱ? ᱱᱚᱣᱟ ᱵᱟᱦᱟ ᱵᱚᱸᱜᱟ ᱫᱚ, ᱵᱟᱦᱟ ᱨᱮᱱᱟᱜ ᱫᱚ ᱯᱮ ᱢᱟᱦᱟ ᱠᱟᱱᱟ, ᱢᱤᱫᱴᱟᱝ ᱩᱢ ᱢᱟᱦᱟ᱾ ᱟᱨ ᱱᱚᱰᱮ ᱫᱚ, ᱱᱚᱣᱟ ᱫᱚ ᱫᱟᱵᱲᱟ ᱟᱹᱛᱩ ᱠᱟᱱᱟ᱾ ᱫᱟᱵᱲᱟ, ᱱᱚᱣᱟ ᱫᱚ ᱦᱩᱜᱽᱞᱤ ᱡᱮᱞᱟ ᱨᱮᱱᱟᱜ ᱯᱟᱺᱰᱩᱣᱟᱹ ᱵᱞᱚᱠ ᱨᱮᱱᱟᱜ ᱵᱟᱹᱨᱩᱯᱤᱲ ᱨᱮᱱᱟᱜ ᱢᱤᱫᱴᱟᱝ ᱟᱹᱛᱩ ᱠᱟᱱᱟ᱾ ᱢᱟᱨᱟᱝ ᱫᱟᱨᱚᱣᱟᱜ ᱠᱟᱱᱟ᱾ ᱟᱨ ᱱᱚᱰᱮ ᱛᱮᱦᱮᱧ 103ᱴᱤ ᱥᱤᱢ ᱠᱚ ᱫᱟᱲᱮ ᱠᱚ, ᱩᱱᱟᱹᱜ ᱜᱷᱟᱨᱚᱸᱡᱽ ᱨᱮᱱ ᱫᱟᱲᱮ ᱠᱚ ᱦᱮᱡ ᱞᱮᱱᱟ, ᱧᱩᱨ ᱞᱮᱱᱟ ᱠᱚ᱾ ᱟᱨ ᱩᱱᱟᱹᱜ ᱦᱚᱲ ᱠᱟᱱᱟ ᱠᱚ, 100 ᱪᱮᱛᱟᱱ ᱚᱲᱟᱜ ᱨᱮᱱ ᱦᱚᱲ ᱠᱟᱱᱟ ᱠᱚ᱾ ᱛᱟ ᱱᱚᱣᱟ ᱦᱚᱞᱟ ᱫᱚ ᱩᱢ ᱦᱩᱭ ᱠᱟᱱᱟ, ᱛᱟᱦᱞᱮ ᱩᱢ ᱢᱟᱦᱟ ᱟᱨ ᱥᱟᱹᱨᱫᱤ ᱢᱟᱦᱟ, ᱟᱨ ᱛᱮᱦᱮᱧ ᱫᱚ ᱥᱟᱹᱨᱫᱤ ᱢᱟᱦᱟ ᱟᱨ ᱜᱟᱯᱟ ᱫᱚ ᱵᱟᱥᱠᱮ ᱢᱟᱦᱟᱭᱟᱠᱚ᱾ ᱵᱟᱥᱠᱮ ᱢᱟᱦᱟ ᱫᱚ ᱱᱚᱣᱟ ᱫᱚ ᱢᱟᱹᱱᱢᱤ ᱞᱟᱹᱜᱤᱫ, ᱱᱚᱣᱟ ᱫᱚ ᱵᱚᱸᱜᱟ ᱞᱟᱹᱜᱤᱫ ᱫᱚ ᱵᱟᱝ᱾ ᱩᱢ ᱢᱟᱦᱟ ᱫᱚ ᱦᱚᱞᱟ ᱦᱮᱡ ᱟᱠᱟᱱᱟ, ᱟᱵᱚ ᱢᱟᱹᱱᱢᱤ ᱵᱚᱱ ᱩᱢ ᱟᱠᱟᱱᱟ, ᱡᱟᱦᱮᱨ ᱥᱟᱹᱲᱤᱢ ᱫᱟᱵ ᱟᱠᱟᱱᱟ᱾ ᱟᱨ ᱚᱱᱟ ᱥᱟᱶᱛᱮ ᱟᱵᱚ ᱢᱟᱹᱱᱢᱤ ᱩᱢ ᱥᱟᱶᱛᱮ ᱧᱤᱫᱟᱹ ᱚᱬᱦᱮ ᱛᱟᱞᱟᱛᱮ ᱵᱚᱸᱜᱟ ᱵᱩᱨᱩ ᱦᱚᱸ ᱩᱢ ᱦᱚᱪᱚ ᱦᱩᱭ ᱟᱠᱟᱱᱟ, ᱩᱱᱠᱩ ᱦᱚᱸᱠᱚ ᱩᱢ ᱟᱠᱟᱱᱟ᱾ ᱟᱨ ᱛᱮᱦᱮᱧ ᱫᱚ ᱚᱸᱰᱮ ᱠᱷᱚᱱ ᱱᱟᱭᱠᱮ ᱤᱭᱟᱹ ᱠᱷᱚᱱᱟᱜ, ᱚᱱᱟ ᱯᱮ ᱢᱟᱦᱟ ᱨᱮᱱᱟᱜ ᱠᱟᱱᱟ, ᱱᱟᱭᱠᱮ ᱛᱷᱟᱱ ᱠᱷᱚᱱ, ᱱᱟᱭᱠᱮ ᱨᱟᱪᱟ ᱠᱷᱚᱱᱟᱜ ᱱᱩᱭ ᱥᱟᱹᱨᱫᱤ ᱢᱟᱦᱟ ᱦᱤᱞᱳᱜ ᱫᱚ ᱡᱟᱦᱮᱨ ᱛᱷᱟᱱ ᱛᱮ ᱟᱹᱜᱩ ᱦᱩᱭ ᱠᱟᱱᱟ᱾ ᱟᱨᱦᱚᱸ ᱟᱹᱭᱩᱵ ᱥᱤᱸᱜᱟᱹᱲ ᱵᱮᱲᱟ ᱫᱚ ᱟᱨᱦᱚᱸ ᱦᱟᱸᱰᱮ ᱱᱟᱭᱠᱮ ᱨᱟᱪᱟᱨᱮ ᱟᱨᱦᱚᱸ ᱵᱚᱸᱜᱟ ᱵᱩᱨᱩ ᱵᱟᱭ ᱠᱟᱠᱚ ᱦᱩᱭᱩᱜᱼᱟ, ᱥᱩᱢᱟᱹᱱ ᱠᱟᱠᱚ ᱦᱩᱭᱩᱜᱼᱟ᱾ ᱟᱨ ᱛᱮᱦᱮᱧ ᱢᱩᱪᱟᱹᱫ ᱞᱮᱱᱠᱷᱟᱱ ᱜᱟᱯᱟ ᱫᱚ ᱵᱟᱦᱟ ᱵᱟᱥᱠᱮ ᱠᱟᱱᱟ᱾ ᱵᱟᱥᱠᱮ ᱢᱟᱦᱟ ᱫᱚ ᱟᱫᱚ ᱢᱟᱹᱱᱢᱤᱭᱟᱜ ᱞᱟᱹᱜᱤᱫ ᱡᱟᱦᱟᱸ ᱵᱚᱸᱜᱟ ᱥᱟᱹᱜᱟᱹᱭ ᱛᱮᱦᱮᱧ ᱯᱷᱟᱹᱣᱩᱞ ᱞᱮᱱᱟ, ᱵᱚᱸᱜᱟ ᱫᱟᱜ ᱠᱚ ᱡᱮᱢᱚᱱ ᱠᱚ ᱫᱩᱞ ᱡᱚᱝ ᱫᱚ, ᱟᱵᱚ ᱢᱟᱹᱱᱢᱤ ᱦᱚᱸ ᱚᱱᱠᱟ ᱫᱟᱜ ᱵᱚᱱ ᱫᱩᱞᱟ, ᱡᱟᱸᱜᱟ ᱵᱚᱱ ᱟᱹᱵᱩᱜᱚᱜᱼᱟ, ᱵᱚᱸᱜᱟ ᱵᱚᱦᱚᱜ ᱨᱮ ᱫᱟᱜ ᱠᱚ ᱫᱩᱞᱟ, ᱟᱵᱚ ᱵᱚᱦᱚᱜ ᱨᱮ ᱫᱟᱜ ᱵᱚᱱ, ᱵᱟᱵᱚᱱ ᱟᱨᱮᱡᱟ᱾ ᱚᱱᱟ ᱫᱚ ᱫᱩᱞ ᱟᱵᱚᱱ᱾ ᱩᱱᱠᱩ ᱫᱤᱠᱩ ᱞᱮᱠᱟ ᱟᱨᱮᱡ ᱟᱯᱟᱨᱮᱡ ᱫᱚ ᱵᱟᱝ ᱠᱟᱱᱟ᱾ ᱟᱨᱮᱡ ᱪᱟᱞ ᱫᱟᱜ ᱟᱨ ᱞᱟᱹᱭ ᱪᱟᱞ ᱠᱟᱛᱷᱟ ᱦᱟᱹᱥᱩ ᱜᱮᱭᱟ᱾ ᱟᱵᱚ ᱨᱚᱝ ᱵᱟᱵᱚᱱ ᱮᱱᱮᱡᱟ, ᱚᱱᱟ ᱠᱟᱛᱷᱟ ᱠᱟᱱᱟ᱾ ᱟᱵᱚᱣᱟᱜ ᱫᱚ ᱨᱚᱝ ᱮᱱᱮᱡ ᱞᱮᱠᱷᱟᱱ ᱫᱚ ᱨᱚᱝ ᱵᱟᱹᱦᱩᱭ ᱤᱛᱩᱫᱚᱜᱼᱟ᱾ ᱢᱤᱫᱴᱟᱝ ᱠᱩᱲᱤ ᱜᱤᱫᱽᱨᱟᱹ ᱡᱩᱫᱤ ᱨᱚᱝ ᱵᱚᱱ ᱚᱡᱚᱜ ᱟᱫᱮᱭᱟ, ᱩᱱᱤ ᱫᱚ ᱤᱛᱩᱫ ᱮᱱᱟᱭ, ᱛᱟᱦᱚᱞᱮ ᱟᱵᱚᱣᱟᱜ ᱛᱟᱯᱟᱢ ᱥᱤᱨᱡᱚᱱ ᱜᱚᱫᱚᱜᱼᱟ᱾ ᱚᱱᱟᱛᱮ ᱟᱵᱚ ᱫᱚ ᱵᱟᱝ ᱠᱟᱱᱟ᱾ ᱛᱟᱦᱚᱞᱮ ᱯᱮ ᱢᱟᱦᱟ ᱨᱮᱱᱟᱜ ᱠᱟᱱᱟ, ᱚᱱᱟ ᱩᱢ ᱢᱟᱦᱟ, ᱥᱟᱹᱨᱫᱤ ᱢᱟᱦᱟ ᱟᱨ ᱵᱟᱥᱠᱮ ᱢᱟᱦᱟ᱾ ᱟᱨ ᱢᱤᱫᱴᱮᱱ ᱠᱷᱟᱴᱚ ᱛᱮ, ᱢᱟᱱᱮ, ᱱᱤᱭᱟᱹ ᱵᱟᱦᱟ ᱵᱚᱸᱜᱟ ᱵᱩᱨᱩ ᱛᱤᱱᱟᱹᱜ ᱞᱟᱹᱠᱛᱤ ᱢᱮᱱᱟᱜᱼᱟ ᱥᱟᱱᱛᱟᱲ ᱡᱟᱹᱛᱤ ᱠᱚ ᱢᱩᱫᱽᱨᱮ? ᱦᱮᱸ, ᱟᱵᱚ ᱥᱟᱱᱛᱟᱲ ᱡᱟᱹᱛᱤᱭᱟᱜ ᱢᱩᱫᱽᱨᱮ ᱡᱩᱫᱤ ᱵᱟᱦᱟ ᱵᱟᱵᱚᱱ ᱵᱚᱸᱜᱟ ᱞᱮᱱᱟ, ᱟᱵᱚ ᱥᱟᱱᱛᱟᱲ ᱡᱟᱹᱛᱤ ᱨᱮᱱᱟᱜ ᱟᱵᱚ ᱵᱟᱵᱚᱱ ᱛᱟᱦᱮᱸ ᱫᱟᱲᱮᱭᱟᱜᱼᱟ, ᱡᱟᱹᱛᱤ ᱜᱮ ᱵᱟᱝ ᱵᱮᱞᱟᱜᱼᱟ᱾ ᱠᱟᱛᱷᱟ ᱦᱩᱭᱩᱜ ᱠᱟᱱᱟ, ᱢᱤᱫᱴᱟᱝ ᱟᱵᱚ ᱥᱟᱱᱛᱟᱲ ᱡᱟᱹᱛᱤ ᱵᱚᱱ ᱦᱩᱭᱱᱟ ᱟᱨ ᱢᱤᱫᱴᱟᱝ ᱢᱟᱹᱡᱷᱤ ᱵᱟᱭ ᱛᱟᱦᱮᱸ ᱞᱮᱱᱟ, ᱥᱮ ᱢᱤᱫᱴᱟᱝ ᱟᱹᱛᱩ ᱨᱮ ᱢᱟᱹᱡᱷᱤ ᱛᱟᱦᱮᱸᱭᱮᱱᱟ, ᱥᱮ ᱢᱤᱫᱴᱟᱝ ᱟᱹᱛᱩ ᱛᱟᱦᱮᱸᱭᱮᱱᱟ, ᱢᱟᱹᱡᱷᱤ ᱵᱟᱭ ᱛᱟᱦᱮᱸ ᱞᱮᱱᱟ, ᱛᱟᱦᱚᱞᱮ ᱚᱱᱟ ᱫᱚ ᱥᱟᱱᱛᱟᱲ ᱟᱹᱛᱩ ᱵᱟᱭ ᱵᱚᱞᱟᱣ ᱞᱮᱱᱟ᱾ ᱟᱨ ᱢᱤᱫᱴᱟᱝ ᱢᱟᱹᱡᱷᱤ ᱛᱟᱦᱮᱸᱭᱮᱱᱟ, ᱛᱟᱦᱮᱸ ᱞᱮᱱᱠᱷᱟᱱ ᱜᱮ ᱩᱱᱤ ᱢᱤᱫᱴᱟᱝ ᱡᱟᱦᱮᱨ ᱠᱷᱩᱱᱴᱤ ᱛᱟᱦᱮᱱᱟ᱾ ᱱᱚᱣᱟ ᱜᱮ ᱫᱷᱚᱨᱚᱢ ᱠᱷᱩᱱᱴᱤ ᱠᱟᱱᱟ᱾ ᱱᱚᱣᱟ ᱫᱷᱚᱨᱚᱢ ᱵᱮᱲᱦᱟᱭ ᱛᱮᱜᱮ ᱟᱵᱚᱣᱟᱜ ᱡᱟᱦᱮᱨ ᱨᱮᱱᱟᱜ ᱵᱮᱵᱚᱥᱛᱷᱟ ᱛᱟᱵᱚᱱ᱾ ᱡᱩᱫᱤ ᱟᱵᱚᱣᱟᱜ ᱡᱟᱦᱮᱨ ᱵᱟᱝ ᱛᱟᱦᱮᱱᱟ, ᱵᱟᱦᱟ ᱵᱚᱸᱜᱟ ᱵᱟᱝ ᱦᱩᱭᱩᱜᱼᱟ, ᱛᱟᱦᱚᱞᱮ ᱟᱵᱚᱣᱟᱜ ᱢᱟᱹᱡᱷᱤ ᱵᱮᱵᱚᱥᱛᱷᱟ ᱜᱮ ᱵᱟᱝ ᱛᱟᱦᱮᱱᱟ᱾ ᱛᱟᱨ ᱠᱟᱛᱷᱟ ᱦᱩᱭᱩᱜ ᱠᱟᱱᱟ ᱱᱚᱣᱟ ᱞᱮᱠᱟᱛᱮ, ᱟᱵᱚ ᱥᱮᱨᱢᱟᱯᱩᱨᱤ ᱨᱮ ᱴᱷᱟᱹᱠᱩᱨ ᱜᱮ ᱢᱟᱹᱡᱷᱤ ᱦᱟᱲᱟᱢᱮ ᱛᱟᱦᱮᱸ ᱠᱟᱱᱟ᱾ ᱟᱨ ᱛᱮᱦᱮᱧ ᱟᱵᱚ ᱛᱟᱞᱟ ᱡᱟᱦᱟᱸᱭ ᱢᱟᱹᱡᱷᱤ ᱦᱟᱲᱟᱢ, ᱱᱩᱭ ᱫᱚ ᱴᱷᱟᱹᱠᱩᱨᱟᱜ ᱜᱮ ᱯᱟᱦᱴᱟ ᱠᱟᱱᱟ᱾ ᱟᱵᱚ ᱥᱮᱨᱢᱟᱯᱩᱨᱤ ᱨᱮ ᱴᱷᱟᱹᱠᱩᱨᱟᱜ ᱪᱟᱹᱣᱲᱤᱭᱟᱹ ᱢᱮᱞᱟ ᱨᱮ ᱱᱚᱣᱟ ᱡᱟᱦᱟᱸ ᱫᱮᱵ ᱥᱚᱵᱷᱟ ᱛᱟᱦᱮᱸ ᱠᱟᱱ ᱫᱚ, ᱚᱸᱰᱮ ᱢᱟᱹᱡᱷᱤ ᱵᱮᱵᱚᱥᱛᱷᱟ ᱛᱟᱦᱮᱸ ᱠᱟᱱ ᱫᱚ, ᱚᱱᱟ ᱢᱟᱹᱡᱷᱤ ᱴᱷᱟᱹᱠᱩᱨ ᱨᱮᱱ ᱢᱟᱹᱡᱷᱤ ᱨᱮᱱ ᱡᱟᱦᱟᱸᱭ ᱜᱚᱰᱮᱛ ᱦᱩᱭᱩᱜ ᱠᱟᱱᱟᱭ, ᱞᱤᱴᱟᱹᱭ ᱛᱟᱦᱮᱸ ᱠᱟᱱᱟ ᱜᱚᱰᱮᱛ᱾ ᱛᱟᱦᱚᱞᱮ ᱱᱚᱣᱟ ᱵᱮᱵᱚᱥᱛᱷᱟ ᱨᱮ ᱟᱵᱚ ᱢᱤᱫᱴᱟᱝ ᱟᱹᱛᱩ ᱛᱟᱦᱮᱸ ᱞᱮᱱᱠᱷᱟᱱ ᱡᱟᱦᱮᱨ ᱛᱟᱦᱮᱱᱟ, ᱡᱟᱦᱮᱨ ᱛᱟᱦᱮᱸ ᱞᱮᱱᱠᱷᱟᱱ ᱡᱟᱦᱮᱨ ᱨᱮ ᱵᱚᱸᱜᱟ ᱵᱩᱨᱩ ᱛᱟᱦᱮᱱᱟ᱾ ᱟᱵᱚ ᱡᱩᱫᱤ ᱡᱟᱦᱮᱨ ᱨᱮ ᱟᱵᱚ ᱵᱟᱨᱭᱟ ᱢᱟᱹᱡᱷᱤ ᱯᱷᱟᱴ ᱯᱩᱛᱷᱤ ᱠᱤᱱ ᱨᱟᱹᱯᱩᱫᱟ, ᱵᱟᱯᱞᱟ ᱨᱮᱠᱤᱱ ᱜᱚᱱᱚᱝ ᱯᱚᱱ ᱠᱤᱱ ᱪᱟᱯᱟᱞᱟ, ᱱᱩᱠᱤᱱ ᱡᱟᱦᱮᱨ ᱫᱟᱨᱮ ᱨᱚᱦᱚᱭ ᱠᱟᱛᱮ ᱛᱚᱵᱮ ᱜᱚᱱᱚᱝ ᱯᱚᱱ ᱠᱤᱱ ᱪᱟᱞᱟ᱾ ᱡᱩᱫᱤ ᱱᱩᱠᱤᱱ ᱡᱟᱦᱮᱨ ᱫᱟᱨᱮ ᱵᱟᱹᱠᱤᱱ ᱨᱚᱦᱚᱭ ᱞᱮᱫᱟ, ᱜᱚᱱᱚᱝ ᱯᱚᱱ ᱵᱟᱹᱠᱤᱱ ᱪᱟᱞ ᱫᱟᱲᱮᱭᱟᱜᱼᱟ᱾ ᱛᱟᱦᱚᱞᱮ ᱡᱟᱦᱮᱨ ᱵᱟᱝ ᱛᱟᱦᱮᱸ ᱞᱮᱱᱠᱷᱟᱱ ᱫᱚ ᱟᱵᱚᱣᱟᱜ ᱵᱟᱯᱞᱟ ᱵᱤᱦᱟᱹ ᱵᱟᱝ ᱦᱩᱭᱩᱜᱼᱟ, ᱪᱮᱫ ᱦᱚᱸ ᱵᱟᱝ ᱦᱩᱭᱩᱜᱼᱟ᱾ ᱡᱟᱦᱮᱨ ᱛᱮᱜᱮ ᱟᱵᱚ ᱥᱮᱨᱢᱟ ᱴᱤ ᱨᱮ ᱢᱤᱫ ᱫᱷᱟᱣ ᱟᱵᱚ ᱡᱟᱦᱮᱨ ᱵᱚᱸᱜᱟ ᱵᱩᱨᱩ ᱛᱟᱞᱟᱛᱮ, ᱵᱚᱸᱜᱟ ᱯᱮᱨᱮᱡ ᱠᱚ ᱛᱟᱞᱟᱛᱮ ᱥᱟᱱᱟᱢ ᱤᱭᱟᱹ ᱨᱮᱱᱟᱜ ᱟᱵᱚ ᱠᱟᱹᱢᱤ ᱦᱚᱨᱟ ᱵᱚᱱ ᱟᱹᱲᱛᱤᱭᱟᱵᱚᱱ᱾ ᱚᱱᱟᱛᱮ ᱡᱚᱛᱚ ᱡᱟᱹᱛᱤ ᱢᱮᱱᱟᱜ ᱠᱚᱫᱚ, ᱥᱟᱱᱛᱟᱲ ᱢᱮᱱᱟᱜ ᱠᱚᱫᱚ, ᱟᱵᱚ ᱥᱟᱹᱨᱤ ᱫᱷᱚᱨᱚᱢ ᱨᱮ ᱦᱚᱲ ᱢᱮᱱᱟᱜ, ᱟᱵᱚ ᱡᱚᱢᱥᱤᱢ ᱵᱤᱱᱛᱤ ᱢᱮᱱᱟᱜ ᱫᱚ, ᱟᱵᱚ ᱫᱚ ᱡᱟᱦᱮᱨ ᱫᱚ ᱞᱟᱜᱟᱜ ᱜᱮᱭᱟ᱾ ᱡᱟᱦᱮᱨ ᱵᱟᱦᱟ ᱵᱚᱸᱜᱟ ᱠᱚᱨᱟᱣ ᱜᱮ ᱦᱩᱭᱩᱜᱼᱟ᱾ ᱵᱟᱝ ᱠᱚᱨᱟᱣ ᱞᱮᱠᱷᱟᱱ ᱫᱚ ᱚᱱᱟ ᱟᱹᱛᱩ ᱵᱟᱝ᱾ ᱟᱵᱚ ᱢᱚᱱᱮ ᱠᱟᱜ ᱢᱮ, ᱵᱟᱯᱞᱟ ᱨᱮ ᱟᱵᱚ ᱨᱚᱲ ᱫᱟᱵᱚᱱ ᱡᱮ, "ᱡᱚᱦᱟᱨ ᱜᱚᱸᱥᱟᱭ ᱢᱟᱨᱟᱝ ᱵᱩᱨᱩ, ᱛᱮᱦᱮᱧ ᱯᱷᱟᱞᱱᱟ ᱟᱹᱛᱩ ᱨᱮᱱ ᱦᱚᱲ ᱥᱚᱸᱜᱮ ᱞᱮ ᱯᱮᱲᱟᱜ ᱠᱟᱱᱟ, ᱩᱢᱩᱠ ᱢᱟᱹᱡᱷᱤ ᱥᱟᱶ ᱠᱟᱛᱷᱟ ᱥᱤᱠᱤ ᱛᱮᱞᱮ ᱛᱚᱯᱚᱞᱚᱜ ᱠᱟᱱᱟ, ᱠᱟᱛᱷᱟ ᱥᱤᱠᱤ, ᱢᱮᱲᱦᱮᱫ ᱥᱤᱠᱤ ᱛᱚᱯᱟᱜ ᱨᱮᱦᱚᱸ ᱠᱟᱛᱷᱟ ᱥᱤᱠᱤ ᱟᱞᱚ ᱛᱚᱯᱟᱜᱚᱜ ᱢᱟ᱾ ᱱᱩᱠᱤᱱ ᱞᱮ ᱡᱩᱨᱤ ᱡᱩᱛᱮᱫ ᱠᱤᱱᱟ ᱟᱴᱷᱟᱨᱚ ᱵᱩᱰᱷᱟᱹᱨᱟ ᱢᱚᱧᱪᱚᱯᱩᱨᱤ ᱨᱮ ᱦᱚᱱ ᱦᱚᱯᱚᱱ ᱟᱛᱮ ᱥᱤᱨᱡᱟᱹᱣ ᱵᱤᱨᱡᱟᱹᱣ ᱠᱟᱹᱠᱤᱱᱟᱢ ᱜᱚᱸᱥᱟᱭ, ᱟᱨ ᱱᱟᱭ ᱵᱟᱲᱮ ᱱᱟᱯᱟᱭ ᱵᱟᱲᱮ ᱜᱚᱸᱥᱟᱭ᱾" ᱱᱚᱜᱼᱚᱭ ᱡᱮ ᱱᱩᱭ ᱵᱚᱱ ᱞᱟᱹᱭᱮᱫ ᱫᱚ, ᱛᱟᱦᱚᱞᱮ ᱠᱷᱟᱱ ᱩᱱᱤ ᱵᱟᱦᱟ ᱨᱮ ᱟᱵᱚ ᱜᱚᱜ ᱵᱷᱟᱹᱨᱤ ᱵᱚᱱ ᱦᱟᱞᱟᱭ ᱫᱟᱵᱚᱱ᱾ ᱡᱮ ᱥᱮᱨᱢᱟ ᱩᱱᱠᱤᱱᱟᱜ ᱵᱟᱦᱟ ᱦᱩᱭᱩᱜᱼᱟ, ᱵᱟᱯᱞᱟ ᱦᱩᱭᱱᱟ, ᱚᱱᱟ ᱥᱮᱨᱢᱟ ᱜᱮ ᱩᱱᱤ ᱠᱚᱲᱟ ᱚᱲᱟᱜ ᱛᱟᱢ, ᱠᱩᱲᱤ ᱚᱲᱟᱜ ᱛᱟᱢ, ᱚᱱᱮ ᱠᱩᱲᱤ ᱚᱲᱟᱜ ᱠᱷᱟᱱ ᱦᱚᱸ ᱡᱟᱶᱟᱭ ᱦᱚᱯᱚᱱ ᱡᱟᱶᱟᱭ ᱠᱚ ᱱᱮᱣᱛᱟ ᱠᱤᱱᱟᱹ, ᱟᱨ ᱠᱚᱲᱟ ᱨᱮᱱ ᱫᱚ ᱵᱟᱹᱦᱩ ᱟᱨ ᱠᱤᱢᱤᱱ ᱠᱤᱱ ᱛᱟᱦᱮᱱᱟ᱾ ᱱᱚᱰᱮ ᱱᱩᱠᱩ ᱵᱚᱸᱜᱟ ᱵᱩᱨᱩ ᱥᱟᱱᱟᱢ ᱥᱟᱠᱮᱫ, ᱥᱟᱱᱟᱢ ᱜᱚᱜ ᱵᱷᱟᱹᱨᱤ ᱦᱟᱞᱟ ᱦᱩᱭᱩᱜᱼᱟ᱾ ᱱᱩᱭᱟᱜ ᱵᱟᱝ ᱦᱟᱞᱟ ᱞᱮᱱᱠᱷᱟᱱ ᱫᱚ ᱱᱩᱠᱩ ᱮᱱ ᱥᱮᱨᱢᱟ ᱡᱟᱦᱟᱸ ᱫᱤᱠᱩ ᱵᱚᱸᱜᱟ ᱨᱮᱱᱟᱜ ᱥᱮ ᱡᱟᱦᱟᱸᱭ ᱡᱟᱹᱛᱤ ᱵᱚᱸᱜᱟ ᱨᱮᱱᱟᱜ ᱯᱟᱛᱟ ᱠᱚ, ᱨᱟᱛ ᱠᱚ ᱵᱟᱠᱚ ᱧᱮᱞᱟ᱾ ᱵᱟᱠᱚ ᱧᱮᱞᱟ ᱠᱚ, ᱢᱚᱛᱞᱚᱵ ᱵᱟᱦᱟ ᱨᱮ ᱡᱩᱫᱤ ᱵᱟᱝ ᱵᱚᱸᱜᱟ ᱟᱠᱟᱱ ᱛᱮ, ᱱᱩᱭᱟᱜ ᱜᱚᱜ ᱵᱷᱟᱹᱨᱤ ᱵᱟᱝ ᱦᱟᱞᱟ ᱟᱠᱟᱱ ᱛᱮ ᱵᱟᱠᱚ ᱧᱮᱞᱟ᱾ ᱛᱟᱦᱚᱞᱮ ᱢᱤᱫᱴᱟᱝ ᱡᱟᱹᱛᱤ ᱡᱩᱫᱤ ᱡᱟᱦᱮᱨ ᱵᱟᱝ ᱛᱟᱦᱮᱸ ᱞᱮᱱᱟ, ᱛᱟᱦᱚᱞᱮ ᱪᱤᱠᱟᱹᱛᱮ ᱦᱟᱞᱟᱭᱟᱭ? ᱵᱟᱝ ᱦᱟᱞᱟᱜᱼᱟ᱾ ᱟᱫᱚ ᱚᱱᱠᱟ ᱞᱮᱠᱟᱛᱮ ᱱᱚᱣᱟ ᱟᱨᱚ ᱟᱹᱰᱤ ᱢᱟᱨᱟᱝ ᱠᱟᱛᱷᱟ ᱢᱮᱱᱟᱜᱼᱟ ᱡᱟᱦᱮᱨ ᱨᱮᱱᱟᱜ ᱢᱟᱦᱟᱛᱛᱚ ᱫᱚ᱾ ᱮᱱᱦᱚᱸ ᱟᱵᱚ ᱫᱚ ᱵᱟᱦᱟ ᱫᱚ ᱵᱚᱸᱜᱟᱜ ᱜᱮ ᱦᱩᱭᱩᱜᱼᱟ᱾ ᱵᱟᱦᱟ ᱫᱚ ᱮᱠᱮᱱ ᱫᱟᱨᱮ ᱵᱟᱦᱟ ᱫᱚ ᱵᱟᱝ, ᱡᱤᱣᱤ ᱨᱮᱱᱟᱜ ᱵᱟᱦᱟ ᱠᱟᱱᱟ᱾ ᱡᱤᱣᱤ ᱛᱟᱞᱟᱨᱮ ᱡᱟᱦᱟᱸ ᱟᱵᱚ ᱵᱟᱦᱟ ᱢᱮᱱᱟᱜ ᱫᱚ, ᱥᱯᱟᱨ ᱢᱮᱱᱟᱜ ᱫᱚ, ᱢᱚᱞᱚᱝ ᱨᱮ ᱢᱮᱱᱟᱜᱼᱟ, ᱱᱚᱰᱮ ᱡᱟᱝ ᱵᱟᱦᱟ ᱢᱮᱱᱟᱜᱼᱟ, ᱱᱚᱰᱮ ᱵᱟᱹᱦᱩ ᱵᱚᱱ ᱤᱛᱩᱫ ᱠᱚᱣᱟ, ᱱᱚᱰᱮ ᱜᱤᱫᱽᱨᱟᱹ ᱵᱚᱱ ᱴᱤᱠᱟᱹᱜ ᱠᱚᱣᱟ᱾ ᱟᱵᱚ ᱱᱚᱰᱮ ᱜᱚᱡ ᱞᱮᱱᱠᱷᱟᱱ ᱱᱚᱰᱮ ᱵᱚᱱ ᱥᱩᱱᱩᱢ ᱥᱟᱥᱟᱝ ᱵᱚᱱ ᱚᱡᱚᱜᱼᱟ, ᱱᱚᱰᱮ ᱵᱚᱱ ᱴᱷᱤᱠᱟᱹ ᱠᱟᱛᱮ ᱵᱚᱱ ᱠᱳᱞᱟ, ᱟᱵᱚ ᱡᱚᱦᱟᱨ ᱠᱟᱛᱮ ᱢᱚᱞᱚᱝ ᱵᱚᱱ ᱵᱷᱤᱲᱟ᱾ ᱱᱚᱜᱼᱚᱭ ᱡᱮ ᱢᱤᱫᱴᱟᱝ ᱟᱵᱚ ᱢᱮᱱᱟᱜ ᱫᱚ, ᱱᱚᱣᱟ ᱚᱱᱛᱚᱨ ᱨᱮᱱᱟᱜ ᱵᱟᱦᱟ ᱠᱟᱱᱟ᱾ ᱱᱚᱣᱟ ᱱᱚᱰᱮ ᱠᱷᱚᱱ ᱫᱟᱲᱮ ᱦᱟᱛᱟᱣ ᱠᱟᱛᱮ ᱟᱵᱚ ᱢᱟᱹᱱᱢᱤ ᱛᱟᱞᱟ ᱨᱮᱵᱚᱱ ᱪᱟᱞᱟ᱾ ᱟᱪᱪᱷᱟ, ᱟᱹᱰᱤ ᱫᱟᱢᱟᱱ ᱠᱟᱛᱷᱟᱢ ᱢᱮᱱ ᱥᱚᱫᱚᱨ ᱠᱮᱫ ᱛᱟᱢᱟ ᱜᱩᱨᱩ ᱵᱟᱵᱟ᱾ ᱢᱟ ᱛᱚᱵᱮ ᱫᱤᱱᱟᱹᱢ ᱴᱤᱵᱷᱤ ᱯᱟᱦᱴᱟ ᱠᱷᱚᱱ ᱟᱹᱰᱤ ᱟᱹᱰᱤ ᱥᱟᱨᱦᱟᱣ ᱮᱵᱚᱝ ᱡᱚᱦᱟᱨ᱾ ᱥᱟᱱᱛᱟᱲ ᱠᱚᱣᱟᱜ ᱥᱟᱱᱟᱢ ᱠᱷᱚᱵᱚᱨ, ᱟᱹᱨᱤᱪᱟᱹᱞᱤ, ᱵᱤᱱᱛᱤ ᱵᱟᱠᱷᱮᱲ, ᱫᱷᱚᱨᱚᱢ ᱠᱟᱛᱷᱟ ᱵᱟᱰᱟᱭ ᱞᱟᱹᱜᱤᱫ ᱫᱤᱱᱟᱹᱢ ᱴᱤᱵᱷᱤ ᱵᱚᱱ ᱥᱟᱵᱥᱠᱨᱟᱭᱤᱵ ᱢᱟ, ᱥᱚᱸᱜᱮ ᱵᱚᱱ ᱛᱟᱦᱮᱱ ᱢᱟ᱾ ᱡᱚᱦᱟᱨ᱾